ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱚᱦᱨᱟᱭ ᱥᱮᱨᱮᱧ᱾ ᱥᱮᱨᱮᱧ ᱮᱫᱟ ᱠᱚ ᱢᱟᱞᱚᱛᱤ ᱴᱩᱰᱩ ᱟᱨ ᱥᱟᱶᱛᱮᱱ ᱠᱚ᱾ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱢᱟᱞᱚᱛᱤ ᱴᱩᱰᱩ ᱟᱨ ᱥᱟᱶᱛᱮᱱ ᱠᱚ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱜᱩᱡᱽᱨᱟᱴ ᱨᱮᱭᱟᱜ ᱦᱟᱡᱤᱨᱟ ᱟᱨ ᱜᱷᱳᱜᱷᱟ ᱢᱩᱫᱽᱨᱮ ᱨᱳ ᱯᱮᱠᱥ ᱯᱷᱮᱨᱤ ᱥᱮᱱᱚᱜ ᱦᱤᱡᱩᱜ ᱮ ᱩᱰᱷᱟᱹᱣ ᱥᱟᱹᱜᱩᱱ ᱠᱮᱫᱼᱟ᱾ ᱜᱩᱡᱽᱨᱟᱴ ᱨᱮᱭᱟᱜ ᱠᱟᱹᱴᱷᱟᱹᱢ ᱩᱛᱱᱟᱹᱣ ᱨᱮ ᱱᱚᱣᱟ ᱫᱟᱜ ᱰᱟᱦᱟᱨ ᱥᱟᱜᱟᱲᱚᱢ ᱵᱮᱵᱚᱥᱛᱷᱟ ᱧᱩᱢᱟᱱᱟᱜ ᱮᱱᱮᱢ ᱮ ᱫᱚᱦᱚᱭᱟ᱾ ᱱᱚᱣᱟ ᱫᱟᱨᱟᱭ ᱛᱮ ᱛᱟᱹᱞᱤᱢ ᱧᱟᱢ ᱟᱠᱟᱫ ᱡᱩᱣᱟᱹᱱ ᱠᱚᱦᱚᱸ ᱫᱟᱜ ᱥᱟᱜᱟᱲᱚᱢ ᱤᱫᱤ ᱠᱟᱛᱮ ᱠᱟᱹᱢᱤ ᱠᱚ ᱧᱟᱢᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱛᱚᱨᱟ ᱠᱮᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱵᱟᱨᱟᱱᱚᱥᱤ ᱨᱮ ᱟᱭᱢᱟ ᱯᱟᱱᱛᱷᱟᱭ ᱩᱰᱷᱟᱹᱣ ᱥᱟᱹᱜᱩᱱᱟ, ᱥᱟᱶᱛᱮ ᱵᱩᱱᱤᱭᱟᱹᱫ ᱫᱷᱤᱨᱤ ᱵᱤᱫ ᱥᱟᱹᱜᱩᱱ ᱟᱠᱷᱲᱟ ᱨᱮᱦᱚᱸᱭ ᱥᱮᱞᱮᱫᱚᱜᱼᱟ᱾ ᱱᱚᱣᱟ ᱯᱟᱱᱛᱷᱟ ᱠᱚ ᱨᱮᱭᱟᱜ ᱢᱳᱴ ᱠᱷᱚᱨᱪᱟ 614 ᱠᱟᱨᱳᱲ ᱴᱟᱠᱟ ᱵᱟᱠᱷᱨᱟ ᱟᱠᱟᱱᱟ᱾ ᱯᱟᱱᱛᱷᱟ ᱠᱚ ᱢᱩᱫᱽᱨᱮ ᱦᱮᱱᱟᱜᱼᱟ ᱥᱟᱨᱱᱟᱛᱷ ᱨᱮᱭᱟᱜ ᱞᱟᱭᱤᱴ ᱮᱱᱰ ᱥᱟᱣᱩᱱᱰ ᱮᱠᱡᱤᱵᱤᱥᱚᱱ, ᱞᱟᱞ ᱵᱟᱦᱟᱫᱩᱨ ᱥᱟᱥᱛᱨᱤ ᱦᱟᱥᱯᱟᱛᱟᱞ ᱩᱛᱱᱟᱹᱣ, ᱫᱟᱜ ᱵᱟᱴᱟᱱ ᱵᱮᱵᱚᱥᱛᱷᱟ ᱟᱹᱨᱩ ᱯᱷᱮᱨᱟᱣ ᱮᱢᱟᱱ᱾ ᱥᱟᱯᱲᱟᱣ ᱟᱠᱷᱲᱟ ᱨᱮ ᱢᱟᱱᱚᱛᱟᱱ ᱢᱳᱫᱤ ᱫᱚ ᱚᱸᱰᱮᱱ ᱢᱟᱱᱣᱟ ᱠᱚ ᱥᱟᱶ ᱦᱚᱸᱭ ᱜᱟᱯᱟᱞᱢᱟᱨᱟᱣᱟ ᱢᱮᱱᱛᱮ ᱵᱟᱰᱟᱭ ᱟᱠᱟᱱᱟ᱾ ᱱᱳᱴ ᱵᱟᱹᱛᱤᱞ ᱨᱮᱭᱟᱜ ᱯᱩᱱᱟᱜ ᱥᱮᱨᱢᱟ ᱯᱩᱨᱟᱹᱣ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱼᱟ, ᱱᱚᱣᱟ ᱫᱟᱨᱟᱭ ᱛᱮ ᱫᱤᱥᱚᱢ ᱨᱮ ᱠᱟᱞᱚ ᱴᱟᱠᱟ ᱥᱮ ᱦᱤᱥᱟᱹᱵ ᱵᱟᱦᱮᱨ ᱴᱟᱠᱟ ᱠᱚᱢ ᱟᱠᱟᱱᱟ, ᱴᱮᱠᱥ ᱮᱢᱚᱜ ᱨᱮᱭᱟᱜ ᱥᱟᱱᱟ ᱟᱨ ᱚᱱᱟ ᱨᱮᱭᱟᱜ ᱥᱩᱵᱤᱫᱷᱟ ᱥᱟᱶᱛᱮ ᱯᱟᱹᱛᱭᱟᱹᱣ ᱦᱚᱸ ᱵᱟᱲᱦᱟᱣ ᱟᱠᱟᱱᱟ᱾ ᱱᱚᱣᱟ ᱥᱟᱭᱵᱚᱥᱛᱚ ᱫᱟᱨᱟᱭ ᱛᱮ ᱫᱤᱥᱚᱢ ᱨᱮᱭᱟᱜ ᱞᱟᱦᱟᱱᱛᱤ ᱨᱮ ᱟᱹᱰᱤ ᱛᱮᱫ ᱥᱚᱯᱚᱦᱚᱫ ᱟᱠᱟᱫᱼᱟ ᱢᱮᱱᱛᱮ ᱢᱟᱱᱚᱛᱟᱱ ᱢᱳᱫᱤ ᱢᱤᱫ ᱴᱩᱭᱤᱴ ᱵᱟᱨᱛᱮ ᱨᱮ ᱢᱮᱱ ᱟᱠᱟᱫᱼᱟ᱾ ᱫᱤᱥᱚᱢ ᱨᱮ ᱠᱳᱨᱳᱱᱟ ᱨᱮ ᱯᱟᱲᱟᱣ ᱟᱠᱟᱱ ᱠᱚᱣᱟᱜ ᱞᱮᱠᱷᱟ ᱯᱟᱨᱚᱢᱮᱱ 24 ᱴᱟᱲᱟᱝ ᱨᱮ ᱠᱚᱢ ᱠᱟᱛᱮ 45,674 ᱦᱩᱭ ᱟᱠᱟᱱᱟ᱾ ᱛᱚᱵᱮ ᱫᱤᱥᱚᱢ ᱨᱮ ᱠᱳᱨᱳᱱᱟ ᱨᱮ ᱯᱟᱲᱟᱣ ᱟᱠᱟᱱ ᱠᱚᱣᱟᱜ ᱞᱮᱠᱷᱟ ᱫᱚ ᱩᱵᱤᱥᱚ 85 ᱞᱟᱠᱷ ᱮ ᱯᱟᱨᱚᱢ ᱟᱠᱟᱫᱼᱟ᱾ ᱱᱚᱛᱮ ᱠᱳᱨᱳᱱᱟ ᱠᱷᱚᱱ ᱵᱩᱜᱤ ᱟᱠᱟᱱ ᱠᱚᱣᱟᱜ ᱞᱮᱠᱷᱟ ᱦᱚᱸ 78 ᱞᱟᱠᱷ 7 ᱦᱟᱡᱟᱨ ᱮ ᱯᱟᱨᱚᱢ ᱟᱠᱟᱫᱼᱟ᱾ ᱦᱚᱞᱟ ᱟᱨᱦᱚᱸ 559 ᱡᱚᱱᱟ ᱠᱳᱨᱳᱱᱟ ᱨᱩᱜᱤ ᱠᱚ ᱦᱟᱱᱟ ᱯᱩᱨᱤ ᱟᱠᱟᱱᱟ᱾ ᱱᱚᱣᱟ ᱯᱚᱱᱚᱛ ᱨᱮ ᱠᱳᱨᱳᱱᱟ ᱨᱮ ᱯᱟᱲᱟᱣ ᱟᱠᱟᱱ ᱠᱚᱣᱟᱜ ᱞᱮᱠᱷᱟ 4 ᱞᱟᱠᱷ ᱮ ᱯᱟᱨᱚᱢ ᱟᱠᱟᱫᱼᱟ᱾ ᱛᱚᱵᱮ 3,59,071 ᱡᱚᱱᱟ ᱠᱳᱨᱳᱱᱟ ᱨᱩᱜᱤ ᱠᱚ ᱱᱟᱯᱟᱭ ᱟᱠᱟᱱᱟ᱾ ᱦᱚᱞᱟ ᱟᱨᱦᱚᱸ 58 ᱡᱚᱱᱟ ᱠᱚ ᱜᱚᱡ ᱮᱱ ᱨᱮ ᱠᱳᱨᱳᱱᱟ ᱛᱮ ᱜᱚᱡ ᱮᱱ ᱠᱚᱣᱟᱜ ᱞᱮᱠᱷᱟ ᱦᱚᱸ ᱵᱟᱲᱦᱟᱣ ᱠᱟᱛᱮ 7235 ᱛᱤᱭᱩᱜ ᱮᱱᱟ᱾ ᱫᱷᱟᱹᱨᱛᱤ ᱡᱟᱠᱟᱛ ᱨᱮ ᱠᱳᱨᱳᱱᱟ ᱨᱮ ᱯᱟᱲᱟᱣ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ 5 ᱠᱟᱨᱳᱲ 2 ᱞᱟᱠᱷ 55 ᱦᱟᱡᱟᱨ ᱮ ᱛᱤᱭᱳᱜ ᱟᱠᱟᱫᱼᱟ᱾ ᱱᱚᱣᱟ ᱟᱡᱟᱨ ᱠᱷᱚᱱ ᱠᱚ ᱱᱟᱯᱟᱭ ᱟᱠᱟᱱᱟ 3 ᱠᱟᱨᱳᱲ 55 ᱞᱟᱠᱷ 43 ᱦᱟᱡᱟᱨ ᱢᱟᱱᱣᱟ᱾ ᱡᱮᱜᱮᱛ ᱨᱮ ᱠᱳᱨᱳᱱᱟ ᱟᱡᱟᱨ ᱛᱮ 12 ᱞᱟᱠᱷ 56 ᱦᱟᱡᱟᱨ ᱨᱩᱜᱤ ᱠᱚ ᱜᱚᱡ ᱟᱠᱟᱱᱟ᱾ ᱢᱟᱨᱠᱤᱱ ᱡᱩᱠᱛᱚᱨᱟᱥᱴᱨᱚ ᱨᱮᱭᱟᱜ ᱫᱤᱥᱚᱢ ᱜᱚᱢᱠᱮ ᱵᱟᱪᱷᱱᱟᱣ ᱨᱮ ᱨᱤᱯᱟᱵᱽᱞᱤᱠᱟᱱ ᱯᱟᱨᱴᱤ ᱨᱮᱱ ᱦᱮᱯᱮᱨᱤᱭᱟᱹ ᱰᱳᱱᱟᱞᱰ ᱴᱨᱟᱢᱯ ᱯᱟᱹᱰᱩ ᱠᱟᱛᱮ ᱰᱮᱢᱳᱠᱨᱮᱴ ᱯᱟᱨᱴᱤ ᱨᱮᱱ ᱨᱟᱹᱥᱤᱭᱟᱹ ᱡᱳ ᱵᱟᱭᱰᱮᱱ ᱮ ᱡᱤᱛᱠᱟᱹᱨ ᱮᱱᱟ᱾ ᱢᱟᱱᱚᱛᱟᱱ ᱡᱳ ᱵᱟᱭᱰᱮᱱ ᱮ ᱧᱟᱢ ᱟᱠᱟᱫᱼᱟ 279 ᱜᱚᱴᱟᱝ ᱤᱞᱮᱠᱴᱳᱨᱟᱞ ᱵᱷᱳᱴ᱾ ᱚᱱᱛᱮ ᱟᱡᱤᱡ ᱦᱮᱯᱮᱨᱤᱭᱟᱹ ᱰᱳᱱᱟᱞᱰ ᱴᱨᱟᱢᱯ ᱮ ᱧᱟᱢ ᱟᱠᱟᱫᱼᱟ 214 ᱜᱚᱴᱟᱝ ᱵᱷᱳᱴ᱾ ᱥᱚᱦᱚᱫ ᱫᱤᱥᱚᱢ ᱜᱚᱢᱠᱮ ᱵᱟᱪᱷᱱᱟᱣ ᱨᱮᱦᱚᱸ ᱰᱮᱢᱳᱠᱨᱮᱴ ᱨᱟᱹᱥᱤᱭᱟᱹ ᱠᱚᱢᱞᱟ ᱦᱮᱨᱤᱥ ᱮ ᱡᱤᱛᱠᱟᱹᱨ ᱟᱠᱟᱱᱟ᱾ ᱱᱩᱭ ᱜᱮ ᱦᱩᱭᱩᱜᱼᱟᱭ ᱚᱱᱟ ᱫᱤᱥᱚᱢ ᱨᱮᱱ ᱯᱳᱭᱞᱳ ᱛᱤᱨᱞᱟᱹ ᱥᱚᱦᱚᱫ ᱫᱤᱥᱚᱢ ᱜᱚᱢᱠᱮ᱾ ᱢᱮᱱ ᱛᱚᱨᱟ ᱞᱮᱠ ᱠᱟᱱᱟ, ᱢᱟᱱᱚᱛᱟᱱ ᱡᱳ ᱵᱟᱭᱰᱮᱱ ᱫᱚ ᱫᱟᱨᱟᱠᱟᱱ ᱥᱮᱨᱢᱟ ᱡᱟᱱᱩᱣᱟᱨᱤ ᱪᱟᱸᱫᱚ 20 ᱢᱟᱹᱦᱤᱛ ᱢᱟᱨᱠᱤᱱ ᱡᱩᱠᱛᱚᱨᱟᱥᱴᱨᱚ ᱨᱮᱱ 46 ᱟᱹᱱᱤᱡ ᱫᱤᱥᱚᱢ ᱜᱚᱢᱠᱮ ᱞᱮᱠᱟᱛᱮ ᱠᱤᱨᱤᱭᱟᱹᱭ ᱟᱛᱟᱝᱟ᱾ ᱢᱟᱨᱠᱤᱱ ᱡᱩᱠᱛᱚᱨᱟᱥᱴᱨᱚ ᱨᱮᱭᱟᱜ ᱫᱤᱥᱚᱢ ᱜᱚᱢᱠᱮ ᱟᱨ ᱥᱚᱦᱚᱫ ᱫᱤᱥᱚᱢ ᱜᱚᱢᱠᱮ ᱵᱟᱪᱷᱱᱟᱣ ᱨᱮ ᱢᱟᱱᱚᱛᱟᱱ ᱡᱳ ᱵᱟᱭᱰᱮᱱ ᱟᱨ ᱢᱟᱱᱚᱛᱤᱭᱟᱹ ᱠᱚᱢᱞᱟ ᱦᱮᱨᱤᱥ ᱡᱤᱛᱠᱟᱹᱨ ᱮᱱ ᱛᱟᱭᱚᱢ ᱟᱵᱚᱱᱤᱡ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ, ᱥᱚᱦᱚᱫ ᱫᱤᱥᱚᱢ ᱜᱚᱢᱠᱮ ᱢᱟᱱᱚᱛᱟᱱ ᱮᱢ ᱵᱷᱮᱝᱠᱟᱭᱟ ᱱᱟᱭᱰᱩ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱩᱱᱠᱤᱱ ᱵᱟᱱᱟ ᱦᱚᱲ ᱜᱮ ᱥᱟᱨᱦᱟᱣ ᱟᱠᱟᱫ ᱠᱤᱱᱟ᱾ ᱢᱟᱱᱚᱛᱟᱱ ᱠᱳᱵᱤᱱᱫ ᱦᱟᱯᱮᱱ ᱫᱤᱱ ᱨᱮ ᱡᱳ ᱵᱟᱭᱰᱮᱱ ᱥᱟᱨᱦᱟᱣ ᱠᱟᱛᱮ ᱵᱟᱱᱟᱨ ᱫᱤᱥᱚᱢ ᱢᱩᱫᱽ ᱨᱮᱭᱟᱜ ᱥᱟᱹᱜᱟᱹᱭ ᱟᱨᱦᱚᱸ ᱠᱮᱴᱮᱡ ᱠᱟᱜ ᱮ ᱫᱩᱫᱽᱞᱟ ᱠᱮᱫᱼᱟ᱾ ᱫᱟᱨᱟᱠᱟᱱ ᱫᱤᱱ ᱨᱮ ᱵᱟᱱᱟᱨ ᱫᱤᱥᱚᱢ ᱢᱩᱫᱽ ᱨᱮᱭᱟᱜ ᱥᱟᱹᱜᱟᱹᱭ ᱟᱨᱦᱚᱸ ᱫᱨᱤᱲᱦᱚ ᱠᱟᱜ ᱫᱤᱥᱟᱹ ᱢᱤᱫ ᱛᱮ ᱠᱟᱹᱢᱤ ᱞᱟᱹᱜᱤᱫ ᱟᱡ ᱫᱚ ᱛᱟᱺᱜᱤ ᱨᱮ ᱦᱮᱱᱟᱭᱟ ᱢᱮᱱᱛᱮ ᱢᱟᱱᱚᱛᱟᱱ ᱢᱳᱫᱤ ᱢᱤᱫ ᱴᱩᱭᱤᱴ ᱵᱟᱨᱛᱮ ᱨᱮ ᱢᱮᱱ ᱟᱠᱟᱫᱼᱟ᱾ ᱯᱚᱱᱚᱛ ᱨᱮ ᱫᱟᱨᱟᱠᱟᱱ ᱥᱟᱹᱜᱩᱱ ᱢᱟᱦᱟ ᱠᱷᱚᱱ ᱞᱳᱠᱟᱞ ᱴᱨᱮᱱ ᱥᱮᱱᱚᱜ ᱦᱤᱡᱩᱜ ᱮᱦᱚᱵᱚᱜ ᱠᱟᱱᱟ᱾ ᱱᱚᱛᱮ ᱯᱚᱱᱚᱛ ᱥᱚᱨᱠᱟᱨ ᱫᱚ ᱨᱮᱞ ᱮᱢ ᱟᱠᱟᱫ ᱞᱮᱠᱷᱟ ᱠᱷᱚᱱ ᱟᱨᱦᱚᱸ ᱵᱟᱹᱲᱛᱤ ᱴᱨᱮᱱ ᱪᱟᱞᱟᱣ ᱞᱟᱹᱜᱤᱫ ᱨᱮᱞ ᱫᱚᱯᱛᱚᱨ ᱴᱷᱮᱱᱮ ᱱᱮᱦᱚᱨ ᱟᱠᱟᱱᱟ᱾ ᱯᱚᱱᱚᱛ ᱥᱚᱨᱠᱟᱨ ᱫᱚ ᱯᱚᱨᱤᱥᱛᱷᱤᱛᱤ ᱧᱮᱞ ᱠᱟᱛᱮ ᱠᱮᱨᱢᱮ ᱠᱮᱨᱢᱮ ᱛᱮ ᱟᱨᱦᱚᱸ ᱴᱨᱮᱱ ᱵᱟᱲᱦᱟᱣ ᱮ ᱱᱮᱦᱚᱨ ᱟᱠᱟᱫᱼᱟ᱾ ᱟᱵᱩ ᱫᱷᱟᱵᱤ ᱨᱮ ᱛᱮᱦᱮᱧ IPL cricket ᱨᱮᱭᱟᱜ ᱫᱚᱥᱟᱨ ᱠᱣᱟᱞᱤᱯᱷᱟᱭᱟᱨ ᱢᱮᱪ ᱨᱮ ᱫᱤᱞᱞᱤ ᱠᱮᱯᱤᱴᱟᱞᱥ ᱟᱨ ᱥᱟᱱᱨᱟᱭᱡᱟᱨᱥ ᱦᱟᱭᱫᱨᱟᱵᱟᱫᱽ ᱠᱤᱱ ᱥᱟᱢᱟᱝ ᱫᱟᱯᱨᱟᱢᱚᱜᱼᱟ᱾ ᱠᱷᱮᱞᱚᱸᱰ ᱫᱚ ᱮᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱠᱷᱚᱱ᱾ ᱞᱟᱹᱭ ᱛᱚᱨᱟ ᱞᱮᱠ ᱠᱟᱱᱟ, ᱱᱚᱣᱟ ᱠᱷᱮᱞᱚᱸᱰ ᱨᱮᱱ ᱡᱤᱛᱠᱟᱹᱨᱤᱭᱟᱹ ᱫᱚ ᱢᱮᱭᱟᱝ ᱯᱷᱟᱭᱱᱟᱞ ᱨᱮ ᱢᱩᱢᱵᱟᱭ ᱤᱱᱰᱤᱭᱟᱱᱥ ᱥᱟᱶ ᱮ ᱧᱟᱯᱟᱢᱟ᱾ ᱫᱚᱠᱷᱤᱱ ᱫᱤᱱᱟᱡᱽᱯᱩᱨ ᱡᱮᱞᱟ ᱛᱚᱯᱚᱱ ᱛᱷᱟᱱᱟ ᱮᱞᱟᱠᱟ ᱨᱮ ᱦᱮᱱᱟᱜ ᱡᱟᱢᱟᱞᱯᱩᱨ ᱨᱮ ᱮᱱᱟᱝ ᱥᱮᱛᱟᱜ ᱯᱩᱞᱤᱥ ᱢᱤᱫᱴᱟᱝ ᱚᱲᱟᱜ ᱨᱮᱭᱟᱜ ᱠᱟᱯᱟᱴ ᱨᱟᱹᱯᱩᱫ ᱠᱟᱛᱮ ᱢᱤᱫ ᱜᱷᱟᱨᱚᱸᱡᱽ ᱨᱤᱱ ᱜᱮ ᱢᱚᱬᱮ ᱡᱚᱱᱟ ᱦᱟᱜ ᱢᱟᱹᱬᱤ ᱧᱟᱢ ᱠᱮᱫ ᱨᱮ ᱮᱞᱟᱠᱟ ᱨᱮ ᱦᱩᱞᱟᱹ ᱪᱟᱢᱠᱟ ᱥᱤᱨᱡᱟᱹᱣ ᱟᱠᱟᱱᱟ᱾ ᱜᱷᱟᱨᱚᱸᱡᱽ ᱨᱮᱱ ᱢᱟᱹᱞᱤᱠ ᱚᱱᱩ ᱵᱚᱨᱢᱚᱱ ᱠᱮᱱᱥᱟᱨ ᱟᱡᱟᱨ ᱨᱮ ᱯᱟᱲᱟᱣ ᱟᱹᱲᱤᱥ ᱛᱮᱜᱮ ᱟᱡᱤᱡ ᱮᱨᱟ, ᱵᱟᱨᱭᱟ ᱠᱩᱲᱤ ᱜᱤᱫᱽᱨᱟᱹ ᱟᱨ ᱟᱡ ᱟᱭᱳ ᱜᱚᱡ ᱛᱟᱭᱚᱢ ᱟᱡ ᱦᱚᱸᱭ ᱯᱟᱹᱥᱤ ᱟᱠᱟᱱᱟ ᱢᱮᱱᱛᱮ ᱯᱩᱞᱤᱥᱟᱜ ᱚᱱᱢᱟᱱ᱾ ᱠᱳᱨᱳᱱᱟ ᱟᱡᱟᱨ ᱩᱱᱩᱪᱟᱹᱲ ᱠᱷᱚᱱ ᱵᱟᱧᱪᱟᱣ ᱦᱩᱭᱩᱜ ᱠᱷᱟᱱ ᱢᱟᱥᱠ ᱵᱚᱱ ᱦᱚᱨᱚᱜᱟ ᱟᱨ ᱴᱷᱤᱠ ᱥᱟᱺᱦᱤᱡ ᱵᱚᱱ ᱦᱚᱨᱚᱜᱟ, ᱱᱤᱨᱟᱹᱭ ᱵᱚᱱ ᱛᱟᱦᱮᱱ ᱠᱷᱟᱱ ᱥᱟᱺᱜᱤᱧ ᱵᱚᱱ ᱵᱩᱡᱟᱹᱭ ᱫᱚᱦᱚᱭᱟ, ᱛᱤ ᱢᱩ ᱢᱚᱪᱟ ᱥᱟᱯᱷᱟ ᱥᱟᱹᱯᱷᱤ ᱵᱚᱱ ᱫᱚᱦᱚᱭᱟ, 2 ᱜᱚᱡᱽ ᱥᱟᱺᱜᱤᱧ ᱨᱮᱵᱚᱱ ᱛᱟᱦᱮᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱮᱢᱮᱞᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱮᱢᱤᱞᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱟᱹᱨᱥᱤ ᱩᱛᱱᱟᱹᱣ ᱨᱮ ᱰᱤᱠᱥᱱᱟᱨᱤ᱾ ᱱᱚᱣᱟ ᱥᱟᱛᱟᱢ ᱵᱟᱵᱚᱛ ᱨᱩᱯᱪᱟᱸᱫᱽ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱯᱟᱹᱨᱥᱤ ᱩᱛᱱᱟᱹᱣ ᱨᱮ ᱰᱤᱠᱥᱱᱟᱨᱤ, ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱧᱩᱢ ᱩᱨᱩᱢ ᱚᱱᱚᱞᱤᱭᱟᱹ, ᱜᱟᱹᱠᱷᱩᱲᱤᱭᱟᱹ ᱢᱟᱱᱚᱛᱟᱱ ᱨᱩᱯᱪᱟᱸᱫᱽ ᱦᱟᱸᱥᱫᱟ᱾ ᱦᱟᱸᱥᱫᱟ ᱜᱚᱢᱠᱮ, ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱦᱟᱸᱥᱫᱟ ᱜᱚᱢᱠᱮ, ᱰᱤᱠᱥᱱᱟᱨᱤ ᱤᱫᱤ ᱠᱟᱛᱮ ᱞᱟᱝ ᱜᱟᱞᱢᱟᱨᱟᱣᱟ᱾ ᱱᱚᱣᱟ ᱫᱚ ᱤᱝᱨᱮᱡᱤ ᱥᱟᱵᱟᱫ ᱠᱟᱱᱟ ᱰᱤᱠᱥᱱᱟᱨᱤ ᱫᱚ᱾ ᱦᱚᱲ ᱛᱮᱫᱚ ᱪᱮᱫ ᱵᱚᱱ ᱞᱟᱹᱭ ᱫᱟᱲᱮᱭᱟᱜᱼᱟ? ᱦᱚᱲ ᱛᱮᱫᱚ ᱰᱤᱠᱥᱱᱟᱨᱤ ᱫᱚ ᱟᱹᱰᱤ ᱦᱚᱲ ᱵᱟᱨ ᱯᱮ ᱞᱮᱠᱟ ᱛᱮᱠᱚ ᱞᱟᱹᱭ ᱟᱠᱟᱫᱟ, ᱡᱮᱞᱮᱠᱟ ᱟᱹᱲᱟᱹ ᱢᱟᱞᱟ, ᱥᱟᱵᱟᱫ ᱢᱩᱨᱟᱹᱭ, ᱟᱹᱲᱟᱹ ᱩᱱᱩᱨᱩᱢ ᱮᱢᱟᱱ᱾ ᱚᱱᱟ ᱠᱚ ᱢᱩᱫᱽᱨᱮ ᱟᱹᱲᱟᱹ ᱢᱟᱞᱟ ᱜᱮ ᱦᱟᱸᱜ ᱡᱟᱹᱥᱛᱤ ᱫᱚ ᱦᱟᱛᱟᱣ ᱦᱩᱭ ᱟᱠᱟᱱᱟ ᱟᱨ ᱡᱚᱛᱚ ᱦᱚᱲ ᱛᱮᱠᱚ ᱵᱟᱛᱟᱣ ᱟᱠᱟᱫᱟ᱾ ᱟᱨ ᱢᱤᱫ ᱜᱚᱢᱠᱮ ᱫᱚᱭ ᱞᱟᱹᱭ ᱟᱠᱟᱫᱟ ᱯᱟᱹᱰᱤᱭᱟᱱ᱾ ᱛᱤᱱᱟᱹᱜ ᱡᱚᱛᱷᱟᱛᱟ ᱚᱱᱟ ᱫᱚ ᱵᱤᱪᱟᱹᱨ ᱨᱮᱱᱟᱜ ᱵᱮᱯᱟᱨ ᱠᱟᱱᱟ᱾ ᱟᱹᱲᱟᱹ ᱢᱟᱞᱟ ᱜᱮ ᱱᱤᱛᱚᱜ ᱡᱟᱹᱥᱛᱤ ᱦᱚᱲ ᱠᱚ ᱦᱟᱛᱟᱣ ᱟᱠᱟᱫᱟ, ᱟᱢ ᱱᱚᱣᱟ ᱠᱟᱛᱷᱟᱢ ᱞᱟᱹᱭ ᱠᱮᱫ ᱛᱟᱵᱚᱱᱟ᱾ ᱟᱪᱪᱷᱟ, ᱱᱚᱜᱼᱚᱭ ᱰᱤᱠᱥᱱᱟᱨᱤ ᱥᱮ ᱟᱹᱲᱟᱹ ᱢᱟᱞᱟ ᱡᱟᱦᱟᱸ ᱵᱚᱱ ᱞᱟᱹᱭ ᱮᱫᱟ, ᱚᱱᱟ ᱫᱚ ᱪᱮᱫ ᱠᱟᱱᱟ? ᱢᱤᱫᱴᱟᱝ ᱯᱟᱹᱨᱥᱤ ᱡᱟᱦᱟᱸ ᱠᱚ ᱟᱛᱮᱫ ᱵᱮᱱᱟᱜᱼᱟ, ᱚᱱᱟ ᱨᱮᱱᱟᱜ ᱢᱟᱨᱟᱝ ᱫᱷᱚᱱ ᱫᱚ ᱠᱟᱱᱟ ᱟᱹᱲᱟᱹ ᱠᱚ᱾ ᱟᱹᱲᱟᱹ ᱢᱮᱱᱛᱮ ᱫᱚ ᱚᱱᱟ ᱢᱤᱢᱤᱫ ᱥᱟᱵᱟᱫ ᱠᱚ, ᱠᱟᱛᱷᱟ ᱠᱚ᱾ ᱟᱫᱚ ᱱᱚᱣᱟ ᱠᱚ ᱤᱫᱤ ᱠᱟᱛᱮᱫ ᱥᱚᱜ ᱥᱮᱴᱮᱡ, ᱱᱚᱣᱟ ᱠᱚᱨᱮᱱᱟᱜ ᱢᱮᱱᱮᱛ ᱛᱮᱫ, ᱱᱚᱣᱟ ᱠᱚᱨᱮᱱᱟᱜ ᱨᱮᱦᱮᱫ ᱛᱮᱫ, ᱱᱚᱣᱟ ᱠᱚᱨᱮᱱᱟᱜ ᱵᱮᱣᱦᱟᱨ, ᱱᱚᱣᱟ ᱫᱚ ᱚᱠᱟ ᱞᱮᱠᱟᱛᱮ ᱵᱮᱣᱦᱟᱨᱚᱜᱼᱟ, ᱚᱠᱟ ᱠᱷᱚᱱ ᱦᱮᱡ ᱟᱠᱟᱱᱟ, ᱪᱮᱫ ᱞᱮᱠᱟᱛᱮ ᱵᱚᱫᱚᱞᱚᱜᱼᱟ, ᱪᱮᱫ ᱞᱮᱠᱟ ᱠᱟᱛᱮ ᱱᱟᱣᱟᱜᱼᱟ, ᱟᱹᱨᱩᱜᱼᱟ, ᱚᱱᱟ ᱠᱚᱫᱚ ᱪᱮᱫ ᱠᱚᱠᱚ ᱠᱟᱹᱢᱤᱭᱟ, ᱟᱨ ᱩᱱᱠᱩᱣᱟᱜ ᱧᱩᱛᱩᱢ ᱫᱚ ᱪᱮᱫ, ᱱᱚᱜᱼᱚ ᱱᱚᱣᱟ ᱯᱩᱨᱟᱹ ᱩᱱᱩᱨᱩᱢ, ᱩᱱᱠᱩᱣᱟᱜ ᱩᱱᱩᱨᱩᱢ ᱥᱟᱞᱟᱜ ᱚᱱᱟ ᱨᱮᱦᱮᱫ ᱥᱮᱸᱫᱮᱫ ᱠᱟᱛᱷᱟ ᱠᱚ ᱱᱚᱣᱟ ᱜᱟᱞᱟᱝ ᱛᱟᱦᱮᱱᱟ, ᱚᱱᱟᱨᱮ ᱢᱮᱥᱟ ᱛᱟᱦᱮᱱᱟ᱾ ᱢᱮᱥᱟ ᱛᱟᱦᱮᱱᱟ᱾ ᱟᱫᱚ ᱠᱷᱟᱹᱞᱤ ᱩᱱᱩᱨᱩᱢ ᱢᱚᱛᱚ ᱫᱚ ᱵᱟᱝ, ᱚᱱᱟ ᱨᱮᱫᱚ ᱨᱮᱦᱮᱫ ᱥᱟᱞᱟᱜ ᱡᱮᱢᱚᱱ ᱵᱮᱣᱦᱟᱨ ᱢᱮᱱᱟᱜᱼᱟ, ᱵᱮᱣᱦᱟᱨ ᱥᱟᱞᱟᱜ ᱟᱨᱦᱚᱸ ᱚᱱᱟ ᱫᱚ ᱡᱟᱦᱟᱸ ᱞᱮᱠᱟᱛᱮ ᱜᱟᱞᱟᱝ ᱦᱩᱭᱩᱜᱼᱟ, ᱚᱱᱟ ᱫᱚ ᱦᱩᱭᱩᱜ ᱠᱟᱱᱟ ᱢᱤᱫᱴᱟᱝ ᱟᱹᱲᱟᱹ ᱨᱮᱱᱟᱜ ᱮᱦᱚᱵ ᱛᱮᱫ ᱥᱟᱵ ᱥᱟᱵ ᱛᱮ ᱜᱟᱞᱟᱝ ᱤᱫᱤ ᱦᱩᱭᱩᱜᱼᱟ᱾ ᱟᱫᱚ ᱚᱱᱟᱛᱮ ᱩᱱᱩᱨᱩᱢ ᱢᱚᱛᱚ ᱦᱚᱸ ᱵᱟᱝ ᱠᱟᱱᱟ, ᱟᱨ ᱢᱩᱨᱟᱹᱭ ᱢᱚᱛᱚ ᱦᱚᱸ ᱵᱟᱝ ᱠᱟᱱᱟ᱾ ᱚᱱᱟ ᱦᱚᱛᱮᱡ ᱛᱮ ᱢᱮᱥᱟ ᱠᱟᱛᱮ ᱡᱚᱛᱚ ᱠᱚ ᱱᱚᱣᱟ ᱟᱹᱲᱟᱹ ᱢᱟᱞᱟ ᱜᱮᱵᱚᱱ ᱢᱮᱱ ᱟᱠᱟᱫᱼᱟ ᱱᱤᱛ ᱞᱮᱠᱟ ᱛᱮᱫᱚ᱾ ᱱᱚᱝᱠᱟ ᱞᱮᱠᱟ ᱢᱟᱱᱟᱜ ᱠᱟᱱᱟ᱾ ᱦᱟᱸᱥᱫᱟ ᱜᱚᱢᱠᱮ, ᱛᱟᱦᱚᱞᱮ ᱠᱷᱟᱱ ᱫᱚ ᱢᱤᱫ ᱠᱟᱛᱷᱟ ᱛᱮ ᱞᱟᱹᱭ ᱜᱟᱱᱚᱜᱼᱟ, ᱡᱟᱦᱟᱸ ᱟᱢ ᱞᱟᱹᱭ ᱠᱮᱫᱟᱢ, ᱢᱤᱢᱤᱫᱴᱟᱝ ᱥᱟᱵᱟᱫ ᱨᱮᱱᱟᱜ ᱩᱯᱨᱩᱢ ᱢᱟ ᱦᱮᱸ ᱜᱮ, ᱚᱱᱟ ᱥᱟᱶᱛᱮ ᱚᱱᱟ ᱥᱟᱵᱟᱫ ᱨᱮᱱᱟᱜ ᱨᱮᱦᱮᱫ, ᱚᱠᱟ ᱠᱷᱚᱱ ᱱᱚᱣᱟ ᱥᱟᱵᱟᱫ ᱦᱮᱡ ᱟᱠᱟᱱᱟ, ᱚᱱᱟ ᱥᱟᱵᱟᱫ ᱨᱮᱱᱟᱜ ᱪᱮᱫ ᱞᱮᱠᱟ ᱵᱚᱱ ᱵᱮᱣᱦᱟᱨᱟᱵᱚᱱ, ᱚᱱᱟ ᱥᱟᱱᱟᱢ ᱠᱚ ᱠᱟᱛᱷᱟ ᱱᱚᱣᱟ ᱟᱹᱲᱟᱹ ᱢᱟᱞᱟ ᱥᱮ ᱥᱟᱵᱟᱫ ᱢᱟᱞᱟ ᱥᱮ ᱱᱚᱣᱟ ᱰᱤᱠᱥᱚᱱᱟᱨᱤ ᱫᱚ ᱛᱟᱦᱮᱱ ᱠᱟᱱᱟ᱾ ᱟᱹᱰᱤ ᱱᱟᱯᱟᱭᱮᱢ ᱞᱟᱹᱭ ᱠᱮᱫ ᱛᱟᱵᱚᱱᱟ᱾ ᱦᱚᱸᱜᱼᱚᱭ ᱡᱮ ᱦᱚᱸᱜᱼᱚᱝᱠᱟᱱᱟᱜ ᱟᱹᱲᱟᱹ ᱢᱟᱞᱟ ᱟᱵᱚ ᱛᱮᱭᱟᱨ ᱮᱫᱟ ᱵᱚᱱ ᱥᱮ ᱞᱟᱦᱟ ᱠᱷᱚᱱ ᱦᱚᱸ ᱛᱟᱦᱮᱸ ᱠᱟᱱᱟ, ᱦᱚᱸᱜᱼᱚ ᱱᱚᱝᱠᱟᱱ ᱟᱹᱲᱟᱹ ᱢᱟᱞᱟ ᱥᱮ ᱰᱤᱠᱥᱚᱱᱟᱨᱤ ᱯᱟᱹᱨᱥᱤ ᱩᱛᱱᱟᱹᱣ ᱨᱮ ᱛᱤᱱᱟᱹᱜ ᱜᱚᱲᱚᱭ ᱮᱢᱟ? ᱡᱟᱦᱟᱱᱟᱜ ᱜᱮᱵᱚᱱ ᱩᱛᱱᱟᱹᱣ ᱞᱟᱹᱜᱤᱫ ᱠᱷᱟᱱ, ᱡᱮᱢᱚᱱ ᱪᱟᱥ ᱟᱵᱟᱫ ᱦᱩᱭᱩᱜ, ᱟᱵᱚ ᱦᱚᱲ ᱫᱚ ᱡᱟᱹᱥᱛᱤ ᱫᱚ ᱪᱟᱥ ᱟᱵᱟᱫ ᱨᱮᱱ ᱦᱚᱲ ᱠᱟᱱᱟ ᱵᱚᱱ᱾ ᱚᱱᱠᱟᱜᱮ ᱡᱟᱦᱟᱸ ᱜᱮ, ᱡᱮᱢᱚᱱ ᱡᱩᱫᱤ ᱠᱟᱹᱨᱠᱷᱟᱱᱟᱧ ᱛᱮᱭᱟᱨ, ᱵᱟᱝᱠᱷᱟᱱ ᱡᱚᱱᱛᱨᱚᱯᱟᱛᱤ ᱵᱮᱱᱟᱣ, ᱵᱟᱝᱠᱷᱟᱱ ᱡᱟᱦᱟᱱᱟᱜ ᱜᱤᱧ ᱢᱮᱱᱠᱷᱟᱱ, ᱤᱧ ᱢᱤᱢᱤᱫᱴᱟᱝ ᱚᱱᱟ ᱨᱮᱱᱟᱜ ᱫᱷᱚᱱ ᱠᱚ ᱩᱨᱩᱢ ᱦᱩᱭᱩᱜ ᱛᱤᱧᱟᱹ᱾ ᱪᱮᱫ ᱠᱚ ᱟᱛᱮᱫ ᱵᱮᱱᱟᱣ ᱦᱩᱭᱩᱜ ᱠᱟᱱᱟ᱾ ᱡᱮᱢᱚᱱ ᱰᱟᱠᱛᱟᱨᱤᱧ ᱯᱟᱲᱦᱟᱜ ᱞᱟᱹᱜᱤᱫ ᱛᱮᱦᱚᱸ ᱤᱧᱟᱹᱜ ᱢᱤᱢᱤᱫᱴᱟᱝ ᱦᱚᱲᱢᱚ ᱨᱮᱱᱟᱜ ᱦᱟᱹᱴᱤᱧ ᱪᱮᱫ ᱠᱚ ᱠᱟᱱᱟ, ᱪᱮᱫ ᱠᱚᱠᱚ ᱠᱟᱹᱢᱤᱭᱟ, ᱪᱮᱫ ᱞᱮᱠᱟᱛᱮ ᱵᱮᱵᱚᱦᱟᱨ ᱟᱠᱟᱱᱟ, ᱪᱮᱫ ᱞᱮᱠᱟᱛᱮ ᱵᱮᱱᱟᱣ ᱟᱠᱟᱱᱟ, ᱚᱱᱟ ᱠᱚ ᱠᱷᱟᱹᱴᱤ ᱞᱮᱠᱟᱛᱮ ᱵᱟᱹᱧ ᱵᱟᱲᱟᱭ ᱠᱷᱟᱱ, ᱚᱱᱟ ᱠᱚᱨᱮᱱᱟᱜ ᱨᱟᱱ ᱵᱟᱲᱟᱭ ᱫᱚ ᱢᱤᱪᱷᱟᱹ ᱜᱮᱭᱟ᱾ ᱯᱟᱹᱨᱥᱤ ᱨᱮᱱᱟᱜ ᱫᱚ ᱢᱟᱨᱟᱝ ᱫᱷᱚᱱ ᱥᱮ ᱤᱛᱟᱹ ᱜᱮ ᱠᱟᱱᱟ ᱱᱚᱜᱼᱚ ᱱᱟ ᱟᱹᱲᱟᱹ ᱠᱚ, ᱠᱟᱛᱷᱟ ᱠᱚ᱾ ᱟᱫᱚ ᱚᱱᱟ ᱦᱚᱛᱮᱡ ᱛᱮ ᱚᱱᱟ ᱠᱚᱨᱮᱱᱟᱜ ᱩᱛᱱᱟᱹᱣ, ᱚᱱᱟ ᱠᱚᱨᱮᱱᱟᱜ ᱵᱟᱰᱟᱭ ᱵᱟᱯᱟᱰᱟᱭ, ᱚᱠᱟ ᱠᱷᱚᱱ ᱦᱮᱡ ᱟᱠᱟᱱᱟ, ᱪᱮᱫ ᱞᱮᱠᱟ ᱠᱟᱛᱮ ᱦᱟᱨᱟᱜ ᱠᱟᱱᱟ, ᱮᱱᱠᱷᱟᱱ ᱜᱮ ᱪᱮᱫ ᱞᱮᱠᱟ ᱠᱟᱛᱮ ᱤᱧ ᱫᱚᱦᱚᱭᱟ, ᱪᱮᱫ ᱞᱮᱠᱟ ᱠᱟᱛᱮ ᱤᱧ ᱡᱚᱛᱚᱱᱟ, ᱪᱮᱫ ᱞᱮᱠᱟ ᱠᱟᱛᱮ ᱤᱧ ᱪᱟᱥᱟ, ᱪᱮᱫ ᱞᱮᱠᱟ ᱠᱟᱛᱮ ᱱᱟᱣᱟᱱᱟᱜ ᱟᱨᱦᱚᱸᱧ ᱟᱹᱨᱩᱭᱟ᱾ ᱢᱤᱫ ᱡᱚᱠᱷᱟ ᱱᱚᱝᱠᱟ ᱛᱟᱦᱮᱸ ᱠᱟᱱᱟ, ᱡᱮᱞᱮᱠᱟ ᱤᱛᱟᱹ ᱫᱚ ᱵᱟᱸᱫᱤ ᱫᱚᱦᱚ ᱠᱟᱜ ᱛᱮᱦᱚᱸ ᱚᱱᱟ ᱨᱮᱱᱟᱜ ᱦᱚᱸ ᱟᱭᱩ ᱢᱮᱱᱟᱜᱼᱟ ᱛᱚ, ᱢᱤᱫ ᱫᱤᱱ ᱵᱟᱝ ᱢᱤᱫ ᱫᱤᱱ ᱦᱩᱛᱤ ᱪᱟᱭᱟ ᱠᱚᱦᱚᱸ ᱠᱚ ᱡᱚᱢ ᱜᱮᱭᱟ, ᱥᱮᱭᱟᱜᱼᱟ, ᱵᱟᱝᱠᱷᱟᱱ ᱢᱚᱫᱮᱜᱼᱟ, ᱵᱟᱝᱠᱷᱟᱱ ᱡᱟᱦᱟᱸ ᱠᱟᱛᱮᱫ ᱦᱚᱸ ᱵᱟᱸᱫᱤ ᱠᱟᱛᱮᱫ ᱡᱟᱦᱟᱸ ᱛᱤᱱᱟᱹᱜ ᱡᱚᱛᱚᱱ ᱠᱟᱛᱮᱧ ᱫᱚᱦᱚ ᱠᱟᱜ ᱨᱮᱦᱚᱸ ᱢᱤᱫ ᱫᱤᱱ ᱵᱟᱝ ᱢᱤᱫ ᱫᱤᱱ ᱫᱷᱟᱥᱟᱜ ᱜᱮᱭᱟ, ᱱᱚᱥᱴᱚᱜ ᱜᱮᱭᱟ᱾ ᱟᱫᱚ ᱚᱱᱟ ᱫᱚ ᱚᱱᱟ ᱦᱚᱛᱮᱡ ᱛᱮ ᱤᱧᱟᱹᱜ ᱠᱟᱹᱢᱤ ᱫᱚ ᱵᱷᱟᱹᱜᱤ ᱞᱮᱠᱟᱧ ᱮᱨᱟ, ᱵᱚᱪᱷᱚᱨ ᱵᱚᱪᱷᱚᱨ ᱡᱚᱛᱚᱱᱟᱹᱧ, ᱪᱟᱥᱟᱹᱧ, ᱟᱨᱦᱚᱸ ᱫᱚᱥᱟᱨ ᱥᱮᱨᱢᱟᱧ ᱮᱨᱟ, ᱱᱚᱝᱠᱟ ᱛᱤᱱᱟᱹᱜ ᱤᱧ ᱪᱟᱥ ᱤᱫᱤᱭᱟ ᱵᱚᱪᱷᱚᱨ ᱵᱚᱪᱷᱚᱨ, ᱚᱱᱟᱜᱮ ᱞᱟᱲᱪᱟᱲ ᱠᱚ ᱢᱮᱛᱟᱜᱼᱟ, ᱚᱱᱟᱜᱮ ᱟᱵᱟᱫ ᱠᱚ ᱢᱮᱛᱟᱜᱼᱟ᱾ ᱚᱱᱠᱟ ᱟᱢ ᱪᱟᱥ ᱟᱵᱟᱫ ᱨᱮᱱᱟᱜ ᱡᱟᱦᱟᱸ ᱠᱟᱛᱷᱟᱢ ᱞᱟᱹᱭ ᱠᱮᱫ ᱛᱟᱵᱚᱱᱟ, ᱡᱩᱜᱽ ᱵᱟᱫᱟᱞᱚᱜ ᱠᱟᱱᱟ, ᱪᱟᱥ ᱟᱵᱟᱫ ᱨᱮᱱᱟᱜ ᱦᱚᱨᱟ ᱠᱚ ᱵᱟᱫᱟᱞᱚᱜ ᱠᱟᱱᱟ᱾ ᱠᱟᱱᱟ᱾ ᱟᱵᱚ ᱦᱚᱸ ᱩᱰᱟᱹᱱ ᱜᱟᱹᱰᱤ ᱛᱮ ᱫᱤᱥᱚᱢ ᱫᱩᱱᱤᱭᱟᱹ ᱵᱟᱦᱨᱮ ᱠᱚᱨᱮ ᱦᱚᱸᱵᱚᱱ ᱫᱟᱬᱟᱱ ᱠᱟᱱᱟ᱾ ᱛᱟᱦᱚᱞᱮ ᱡᱚᱛᱚ ᱱᱚᱜᱼᱚᱭ ᱠᱚᱢᱯᱤᱭᱩᱴᱟᱨ ᱮᱢᱟᱱ ᱠᱚ ᱚᱲᱟᱜ ᱚᱲᱟᱜ ᱥᱮᱴᱮᱨᱮᱱ ᱛᱟᱵᱚᱱᱟ᱾ ᱟᱫᱚ ᱵᱚᱱ ᱪᱟᱞᱟᱜᱼᱟ ᱚᱠᱟ ᱛᱟᱵᱚᱱᱟ, ᱚᱱᱟ ᱠᱚᱨᱮᱱᱟᱜ ᱦᱚᱸ ᱱᱟᱣᱟ ᱟᱹᱲᱟᱹ ᱠᱚ ᱵᱮᱱᱟᱣ ᱦᱩᱭᱩᱜ ᱛᱟᱵᱚᱱᱟ, ᱢᱮᱱᱟᱜ ᱠᱷᱟᱱ ᱫᱚ ᱟᱨᱚ ᱯᱟᱸᱡᱟᱭ ᱦᱩᱭᱩᱜ ᱛᱟᱵᱚᱱᱟ, ᱵᱟᱹᱱᱩᱜ ᱠᱷᱟᱱ ᱫᱚ ᱵᱮᱱᱟᱣ ᱦᱩᱭᱩᱜ ᱛᱟᱵᱚᱱᱟ᱾ ᱱᱟᱣᱟ ᱱᱟᱣᱟ ᱥᱟᱵᱟᱫ ᱫᱚ ᱦᱤᱡᱩᱜ ᱜᱮᱭᱟ᱾ ᱦᱤᱡᱩᱜ ᱜᱮᱭᱟ, ᱦᱤᱡᱩᱜ ᱜᱮᱭᱟ᱾ ᱚᱱᱟ ᱡᱤᱣᱮᱫ ᱯᱟᱹᱨᱥᱤ ᱨᱮᱱᱟᱜ ᱱᱤᱭᱚᱢ ᱜᱮ ᱦᱩᱭᱩᱜ ᱠᱟᱱᱟ, ᱥᱟᱨᱟᱫᱤᱱ ᱜᱮ ᱱᱟᱣᱟᱱᱟᱜ ᱛᱚᱸᱜᱮ ᱤᱫᱤᱜ ᱜᱮ ᱛᱟᱦᱮᱱᱟ᱾ ᱦᱩᱭ ᱫᱟᱲᱮᱭᱟᱜᱼᱟ ᱢᱤᱫ ᱵᱟᱨ ᱫᱚ ᱟᱫ ᱦᱚᱸ ᱟᱫᱚᱜᱼᱟ᱾ ᱟᱫ ᱦᱚᱸ ᱟᱫ ᱫᱟᱲᱮᱭᱟᱜᱼᱟ, ᱱᱟᱣᱟᱱᱟᱜ ᱛᱮᱭᱟᱨᱚᱜᱼᱟ, ᱟᱫᱚᱜᱼᱟ, ᱛᱮᱭᱟᱨᱚᱜᱼᱟ, ᱚᱱᱠᱟ ᱠᱟᱛᱮ ᱜᱮ ᱱᱚᱣᱟ ᱦᱚᱸ ᱞᱟᱦᱟ ᱤᱫᱤᱜᱼᱟ᱾ ᱞᱟᱦᱟ ᱤᱫᱤᱜᱼᱟ᱾ ᱟᱪᱪᱷᱟ, ᱱᱤᱛᱚᱜ ᱫᱷᱟᱹᱵᱤᱡ ᱛᱮ ᱚᱠᱟ ᱞᱮᱠᱟᱱᱟᱜ ᱥᱟᱱᱛᱟᱲᱤ ᱰᱤᱠᱥᱚᱱᱟᱨᱤ ᱠᱚ ᱧᱟᱢᱚᱜ ᱠᱟᱱᱟ ᱥᱮ ᱟᱹᱲᱟᱹ ᱢᱟᱞᱟ ᱧᱟᱢᱚᱜ ᱠᱟᱱᱟ? ᱟᱹᱲᱟᱹ ᱢᱟᱞᱟ ᱫᱚ ᱯᱮ ᱞᱮᱠᱟ ᱦᱩᱭᱩᱜᱼᱟ᱾ ᱥᱟᱱᱛᱟᱲᱤ ᱞᱮᱠᱷᱟᱱ ᱡᱮᱞᱮᱠᱟ ᱥᱟᱱᱛᱟᱲᱤ ᱠᱷᱚᱱ ᱥᱟᱱᱛᱟᱲᱤ, ᱥᱟᱱᱛᱟᱲᱤ ᱠᱷᱚᱱ ᱮᱴᱟᱜ ᱯᱟᱹᱨᱥᱤ ᱟᱨ ᱮᱴᱟᱜ ᱯᱟᱹᱨᱥᱤ ᱠᱷᱚᱱ ᱥᱟᱱᱛᱟᱲᱤ, ᱯᱮ ᱞᱮᱠᱟᱛᱮ ᱦᱩᱭ ᱫᱟᱲᱮᱭᱟᱜᱼᱟ᱾ ᱥᱟᱱᱛᱟᱲᱤ ᱨᱮᱫᱚ ᱯᱮ ᱞᱮᱠᱟᱱᱟᱜ ᱜᱮ ᱦᱟᱸᱜ ᱧᱟᱢᱚᱜ ᱠᱟᱱᱟ᱾ ᱦᱩᱭ ᱫᱟᱲᱮᱭᱟᱜᱼᱟ ᱡᱚᱛᱚ ᱫᱚ ᱩᱱᱟᱹᱜ ᱥᱴᱮᱱᱰᱟᱨᱰ ᱵᱟᱝ ᱠᱟᱱᱟ, ᱵᱟᱝᱠᱷᱟᱱ ᱩᱱᱟᱹᱜ ᱠᱷᱟᱸᱫᱽᱨᱤ ᱵᱷᱟᱵᱽᱛᱮ, ᱜᱟᱹᱦᱤᱨ ᱵᱷᱟᱵᱽᱛᱮ ᱛᱩᱱᱠᱷᱤ ᱠᱟᱛᱮ ᱵᱟᱝ ᱵᱮᱱᱟᱣ ᱟᱠᱟᱱᱟ, ᱵᱟᱝᱠᱷᱟᱱ ᱟᱫᱚᱢᱟᱜ ᱫᱚ ᱢᱟᱱᱮ ᱥᱟᱵᱟᱫ ᱨᱮᱱᱟᱜ ᱢᱮᱱᱮᱛ ᱛᱮᱫ ᱜᱮ ᱢᱮᱱᱟᱜᱼᱟ, ᱩᱱᱟᱹᱜ ᱦᱟᱱᱟ ᱮᱴᱟᱜ ᱦᱟᱹᱴᱤᱧ ᱠᱚᱫᱚ ᱵᱟᱹᱱᱩᱜᱼᱟ᱾ ᱚᱱᱠᱟᱱᱟᱜ ᱟᱭᱢᱟ ᱞᱮᱠᱟᱱᱟᱜ ᱢᱮᱱᱟᱜᱼᱟ᱾ ᱢᱤᱥᱚᱱᱟᱨᱤ ᱠᱚᱦᱚᱸ ᱠᱤᱪᱷᱩ ᱠᱚ ᱛᱮᱭᱟᱨ ᱦᱚᱴᱚ ᱟᱠᱟᱫᱟ, ᱵᱮᱱᱟᱣ ᱟᱠᱟᱫᱟ ᱠᱚ, ᱱᱤᱛ ᱦᱚᱸ ᱵᱮᱱᱟᱜ᱾ ᱟᱢ ᱛᱚ ᱰᱤᱠᱥᱚᱱᱟᱨᱤ ᱢᱤᱫᱴᱟᱝ ᱵᱮᱱᱟᱣ ᱟᱠᱟᱫ ᱛᱟᱵᱚᱱᱟᱢ, ᱟᱢᱟᱜ ᱚᱵᱷᱤᱜᱽᱜᱚᱛᱟ ᱢᱮᱱᱟᱜ ᱛᱟᱢᱟ ᱱᱚᱣᱟ ᱟᱹᱲᱟᱹ ᱢᱟᱞᱟ ᱛᱮᱭᱟᱨ ᱨᱮ᱾ ᱟᱹᱲᱟᱹ ᱢᱟᱞᱟ ᱛᱮᱭᱟᱨ ᱨᱮ ᱚᱠᱟ ᱞᱮᱠᱟᱱᱟᱜ ᱦᱩᱭ ᱫᱟᱲᱮᱭᱟᱜᱼᱟ? ᱯᱟᱹᱨᱥᱤ ᱥᱟᱬᱮᱥ ᱨᱮᱱᱟᱜ ᱜᱟᱹᱦᱤᱨ ᱜᱮᱭᱟᱱ ᱛᱟᱦᱮᱱ ᱫᱚᱨᱠᱟᱨ᱾ ᱟᱨ ᱡᱩᱫᱤ ᱥᱟᱱᱛᱟᱲᱤ ᱠᱷᱚᱱ ᱮᱴᱟᱜ ᱯᱟᱹᱨᱥᱤ, ᱵᱟᱝᱠᱷᱟᱱ ᱮᱴᱟᱜ ᱯᱟᱹᱨᱥᱤ ᱠᱷᱚᱱ ᱥᱟᱱᱛᱟᱲᱤ ᱛᱮ ᱟᱹᱜᱩᱭ ᱦᱩᱭᱩᱜ ᱠᱷᱟᱱ, ᱚᱱᱟ ᱵᱟᱨᱭᱟ ᱯᱟᱹᱨᱥᱤ ᱨᱮᱱᱟᱜ ᱜᱮ ᱜᱟᱹᱦᱤᱨ ᱜᱮᱭᱟᱱ ᱛᱟᱦᱮᱱ ᱦᱩᱭᱩᱜᱼᱟ᱾ ᱟᱢ ᱚᱠᱟ ᱞᱮᱠᱟᱱ ᱟᱱᱟᱴ ᱠᱚ ᱟᱢ ᱥᱟᱢᱟᱝ ᱨᱮ ᱦᱮᱡ ᱟᱠᱟᱱᱟ ᱡᱚᱠᱷᱚᱱ ᱟᱢ ᱡᱚᱠᱷᱚᱱᱮᱢ ᱛᱮᱭᱟᱨ? ᱟᱫᱚ ᱡᱚᱠᱷᱚᱱᱤᱧ ᱵᱮᱱᱟᱣ ᱮᱫᱟ, ᱥᱟᱱᱛᱟᱲᱤ ᱠᱷᱚᱱ ᱥᱟᱱᱛᱟᱲᱤ ᱡᱚᱠᱷᱚᱱᱤᱧ ᱨᱮᱦᱮᱫ ᱤᱧ ᱵᱮᱱᱟᱣᱟ, ᱟᱹᱰᱤ ᱡᱚᱠᱷᱚᱱ ᱜᱮ ᱧᱮᱞᱚᱜᱼᱟ ᱚᱱᱟ ᱨᱮᱦᱮᱫ ᱯᱟᱸᱡᱟ ᱨᱮ ᱟᱱᱟᱴ ᱡᱟᱹᱥᱛᱤ ᱫᱚ᱾ ᱡᱟᱦᱟᱸ ᱛᱤᱱᱟᱹᱜ ᱯᱩᱛᱷᱤᱧ ᱜᱷᱟᱱᱴᱟᱭᱟ, ᱢᱤᱢᱤᱫᱴᱟᱝ ᱦᱚᱲ ᱢᱤᱫᱴᱮᱱ ᱨᱮᱱᱟᱜ ᱨᱮᱦᱮᱫ ᱫᱚ ᱟᱭᱢᱟ ᱞᱮᱠᱟ ᱛᱮᱠᱚ ᱞᱟᱹᱭ ᱠᱟᱫᱟ᱾ ᱱᱚᱣᱟ ᱨᱮᱱᱟᱜ ᱨᱮᱦᱮᱫ ᱫᱚ ᱚᱱᱠᱟ, ᱱᱚᱣᱟ ᱨᱮᱱᱟᱜ ᱨᱮᱦᱮᱫ ᱫᱚ ᱱᱚᱝᱠᱟ, ᱱᱚᱣᱟ ᱨᱮᱱᱟᱜ ᱨᱮᱦᱮᱫ ᱚᱱᱠᱟ᱾ ᱥᱟᱱᱛᱟᱲᱤ ᱠᱷᱚᱱ ᱥᱟᱱᱛᱟᱲᱤ ᱡᱚᱠᱷᱚᱱᱤᱧ ᱵᱮᱱᱟᱣᱟ, ᱵᱟᱝᱠᱷᱟᱱ ᱥᱟᱱᱛᱟᱲᱤ ᱠᱷᱚᱱ ᱮᱴᱟᱜ ᱯᱟᱹᱨᱥᱤ, ᱩᱱᱫᱚ ᱥᱟᱱᱛᱟᱲᱤ ᱟᱹᱲᱟᱹ ᱨᱮᱱᱟᱜ ᱨᱮᱦᱮᱫ ᱯᱟᱸᱡᱟ ᱦᱩᱭᱩᱜᱼᱟ᱾ ᱟᱹᱲᱟᱹ ᱨᱮᱱᱟᱜ ᱨᱮᱦᱮᱫ ᱯᱟᱸᱡᱟ ᱱᱩᱱᱟᱹᱜ ᱢᱩᱥᱠᱤᱞᱟ, ᱚᱱᱟ ᱦᱚᱛᱮᱡ ᱛᱮ ᱱᱮᱪᱟᱨᱟᱞ ᱞᱮᱝᱜᱩᱭᱮᱡᱽ ᱦᱚᱸᱠᱚ ᱢᱮᱛᱟᱜᱼᱟ ᱟᱵᱚᱣᱟᱜ᱾ ᱟᱹᱰᱤ ᱩᱛᱟᱹᱨ ᱟᱹᱲᱟᱹ ᱜᱮ ᱚᱱᱟ ᱦᱚᱛᱮᱡ ᱛᱮ ᱱᱮᱪᱟᱨ ᱠᱷᱚᱱ ᱦᱮᱡ ᱟᱠᱟᱱᱟ, ᱢᱟᱱᱮ ᱮᱴᱟᱜ ᱯᱟᱹᱨᱥᱤ ᱠᱷᱚᱱ ᱫᱚ ᱵᱟᱝ, ᱮᱴᱟᱜ ᱯᱟᱹᱨᱥᱤ ᱱᱮᱪᱟᱨ ᱠᱷᱚᱱ ᱦᱤᱡᱩᱜ ᱠᱟᱱ ᱨᱮᱫᱚ, ᱡᱮᱢᱚᱱ ᱢᱤᱢᱤᱫᱴᱮᱱ ᱥᱟᱰᱮ ᱠᱷᱚᱱ, ᱢᱤᱢᱤᱫᱴᱟᱝ ᱨᱚᱝ ᱠᱷᱚᱱ, ᱢᱤᱢᱤᱫᱴᱟᱝ ᱫᱟᱨᱮ ᱟᱲᱟᱝ ᱥᱟᱠᱟᱢ ᱨᱮᱱᱟᱜ ᱞᱟᱲᱟᱣ ᱠᱷᱚᱱ, ᱦᱮᱸ, ᱦᱚᱭᱛᱮ ᱞᱟᱲᱟᱣ, ᱱᱚᱜᱼᱚ ᱱᱚᱣᱟ ᱠᱚᱨᱮ ᱠᱷᱚᱱ ᱟᱭᱢᱟ ᱴᱷᱮᱱ ᱜᱮ ᱚᱱᱟ ᱵᱮᱱᱟᱣ ᱠᱟᱛᱮ ᱟᱵᱚ ᱢᱚᱪᱟ ᱨᱮ ᱦᱮᱡ ᱮᱱᱟ, ᱢᱚᱪᱟ ᱠᱷᱚᱱ, ᱚᱱᱟ ᱞᱮᱠᱟᱛᱮ ᱚᱱᱟ ᱫᱚ ᱟᱹᱲᱟᱹ ᱦᱮᱡ ᱮᱱᱟ᱾ ᱞᱟᱦᱟᱛᱮ ᱦᱩᱰᱤᱧ ᱠᱟᱛᱮ ᱦᱮᱡ ᱮᱱᱟ, ᱚᱱᱟ ᱫᱚ ᱯᱟᱥᱱᱟᱣ ᱤᱫᱤᱜ ᱛᱮ ᱛᱟᱦᱮᱸᱭᱮᱱᱟ, ᱢᱟᱨᱟᱝ ᱤᱫᱤᱜ ᱛᱮ ᱛᱟᱦᱮᱸᱭᱮᱱᱟ, ᱱᱚᱝᱠᱟ ᱞᱮᱠᱟ᱾ ᱟᱫᱚ ᱱᱮᱪᱟᱨᱟᱞ ᱞᱮᱝᱜᱩᱭᱮᱡᱽ ᱠᱷᱟᱱ ᱫᱚ ᱟᱫᱚ ᱤᱧ ᱫᱚ ᱞᱟᱹᱭ ᱦᱩᱭᱩᱜ ᱛᱤᱧᱟᱹ, ᱚᱱᱟ ᱫᱚ ᱱᱮᱪᱟᱨ ᱠᱷᱚᱱ ᱦᱮᱡ ᱟᱠᱟᱱᱟ᱾ ᱮᱴᱟᱜ ᱠᱚᱫᱚ ᱡᱟᱦᱟᱸ ᱛᱤᱱᱟᱹᱜ ᱤᱧ ᱜᱷᱟᱱᱴᱟᱭᱟ, ᱵᱟᱝᱞᱟ ᱵᱟᱝᱠᱷᱟᱱ ᱦᱤᱱᱫᱤ, ᱱᱩᱠᱩ ᱠᱚᱫᱚ ᱱᱮᱪᱟᱨ ᱠᱷᱚᱱ ᱫᱚ ᱵᱟᱠᱚ ᱞᱟᱹᱭᱟ᱾ ᱟᱵᱚᱣᱟᱜ ᱮᱢᱟᱱ ᱠᱷᱚᱱ ᱦᱚᱸ, ᱚᱱᱮ ᱥᱚᱝᱥᱠᱨᱤᱛ ᱠᱷᱚᱱ, ᱦᱤᱵᱨᱩ ᱠᱷᱚᱱ, ᱮᱴᱟᱜ ᱮᱴᱟᱜ ᱵᱷᱟᱥᱟ ᱠᱷᱚᱱ, ᱞᱟᱴᱤᱱ ᱠᱷᱚᱱ, ᱟᱨ ᱦᱮᱸ, ᱥᱟᱱᱛᱟᱲᱤ ᱨᱮᱱᱟᱜ ᱦᱚᱸ ᱡᱚᱠᱷᱚᱱ ᱠᱚ ᱰᱤᱥᱠᱟᱥᱟ, ᱩᱱ ᱦᱚᱸᱠᱚ ᱢᱮᱱᱟ ᱚᱱᱛᱮ ᱠᱷᱚᱱ ᱜᱮ ᱦᱮᱡ ᱟᱠᱟᱱᱟ ᱟᱭᱢᱟ, ᱵᱟᱝᱠᱷᱟᱱ ᱦᱟᱸᱰᱮ ᱠᱷᱚᱱ ᱜᱮᱠᱚ ᱦᱮᱡ ᱟᱠᱟᱱᱟ᱾ ᱟᱭᱟᱜ ᱚᱲᱟᱜ ᱠᱷᱚᱱ ᱦᱚᱸ ᱛᱚ ᱟᱹᱛᱷᱟᱹᱱ ᱛᱟᱦᱮᱸ ᱫᱟᱲᱮᱭᱟᱜ ᱜᱮ ᱟᱹᱛᱷᱟᱹᱱ᱾ ᱚᱱᱮ ᱚᱱᱟ ᱯᱟᱹᱨᱥᱤ ᱵᱤᱫ ᱠᱚ ᱡᱟᱦᱟᱸ ᱛᱤᱱᱟᱹᱜ ᱠᱚ ᱛᱩᱱᱠᱷᱤᱭᱟ, ᱩᱱ ᱫᱚ ᱟᱹᱰᱤ ᱡᱚᱠᱷᱚᱱ ᱜᱮᱠᱚ ᱦᱤᱲᱤᱧᱟ, ᱮᱠᱟᱞ ᱟᱯᱱᱟᱨᱟᱜ ᱠᱟᱱ ᱜᱮᱭᱟ ᱚᱱᱟ ᱨᱮᱱᱟᱜ, ᱤᱧᱟᱹᱜ ᱢᱚᱪᱟ ᱠᱷᱚᱱ ᱜᱮ ᱦᱩᱭ ᱟᱠᱟᱱᱟ, ᱤᱧᱟᱹᱜ ᱵᱟᱝᱠᱷᱟᱱ ᱤᱧ ᱨᱮᱱ ᱦᱟᱯᱲᱟᱢ ᱠᱚ ᱡᱟᱦᱟᱸᱭ ᱟᱨ ᱪᱮᱫ ᱩᱱᱠᱩ ᱴᱷᱮᱱ ᱠᱷᱚᱱ ᱜᱮ ᱦᱩᱭ ᱟᱠᱟᱱᱟ, ᱱᱚᱝᱠᱟᱱᱟᱜ ᱠᱚ ᱞᱟᱹᱭ ᱩᱛᱟᱹᱨ, ᱱᱚᱣᱟ ᱫᱚ ᱱᱚᱰᱮ ᱠᱷᱚᱱ ᱜᱮ ᱦᱮᱡ ᱟᱠᱟᱱᱟ᱾ ᱥᱟᱱᱛᱟᱲᱤ ᱛᱮᱫᱚ ᱰᱷᱮᱨ ᱛᱮᱫ ᱫᱚ ᱥᱟᱱᱛᱟᱲᱤ ᱜᱮ ᱦᱩᱭᱩᱜ ᱠᱟᱱᱟ ᱨᱮᱦᱮᱫ᱾ ᱮᱴᱟᱜ ᱯᱟᱹᱨᱥᱤ ᱠᱷᱚᱱ ᱡᱚᱠᱷᱚᱱᱤᱧ ᱟᱹᱜᱩᱭᱟ, ᱩᱱ ᱫᱚ ᱦᱩᱭ ᱫᱟᱲᱮᱭᱟᱜ ᱜᱮᱭᱟ ᱮᱴᱟᱜ ᱯᱟᱹᱨᱥᱤ ᱨᱮᱱᱟᱜ ᱨᱮᱦᱮᱫ ᱫᱚ ᱟᱹᱰᱤ ᱩᱛᱟᱹᱨ ᱯᱟᱸᱡᱟ ᱦᱩᱭᱩᱜ, ᱟᱨ ᱚᱱᱟ ᱫᱚ ᱡᱚᱛᱚ ᱦᱚᱲ ᱫᱚ ᱵᱟᱝ ᱦᱚᱸᱠᱚ ᱵᱟᱛᱟᱣ ᱫᱟᱲᱮᱭᱟᱜᱼᱟ᱾ ᱦᱟᱹᱱᱤ ᱢᱤᱫ ᱦᱚᱲ ᱯᱟᱹᱨᱥᱤᱵᱤᱫ, ᱩᱱᱤᱭᱟᱜ ᱟᱹᱰᱤ ᱦᱚᱲ ᱜᱮ ᱵᱟᱠᱚ ᱵᱟᱛᱟᱣ ᱮᱫᱟ, ᱢᱟᱨᱟᱝ ᱢᱟᱨᱟᱝ ᱯᱟᱹᱨᱥᱤᱵᱤᱫ ᱠᱚᱣᱟᱜ ᱡᱟᱦᱟᱸ ᱠᱚ ᱞᱟᱹᱭ ᱠᱟᱫᱟ, ᱩᱱᱠᱩᱣᱟᱜ ᱦᱚᱸ ᱵᱟᱠᱚ ᱵᱟᱛᱟᱣ ᱮᱫᱟ᱾ ᱤᱧ ᱡᱚᱠᱷᱚᱱ ᱩᱱᱠᱩ ᱥᱟᱞᱟᱜ ᱤᱧ ᱫᱩᱲᱩᱵ ᱠᱟᱱᱟ, ᱤᱧ ᱡᱚᱠᱷᱚᱱᱤᱧ ᱞᱟᱹᱭᱟ, ᱟᱵᱚᱣᱟᱜ ᱜᱮ ᱱᱚᱝᱠᱟ ᱧᱮᱞ ᱢᱮ, ᱛᱤ, ᱦᱟᱛ, ᱯᱟ, ᱡᱚᱠᱷᱚᱱᱤᱧ ᱞᱟᱹᱭᱟ, ᱛᱚᱠᱷᱚᱱ ᱜᱮᱠᱚ ᱞᱟᱹᱭᱟ, "ᱦᱟᱛ ᱨᱮᱱᱟᱜ ᱫᱚ ᱡᱟᱹᱥᱛᱤ ᱫᱚ ᱟᱞᱮᱭᱟᱜ ᱯᱟᱹᱨᱥᱤ ᱨᱮ ᱵᱮᱣᱦᱟᱨ ᱢᱮᱱᱟᱜᱼᱟ, ᱚᱱᱟ ᱦᱚᱛᱮᱡ ᱛᱮ ᱦᱟᱛ ᱫᱚ ᱟᱞᱮᱭᱟᱜ, ᱟᱯᱮ ᱫᱚ ᱛᱤ ᱜᱮ ᱟᱯᱮᱭᱟᱜ ᱠᱟᱱᱟ᱾" ᱯᱚᱨᱮᱱ ᱦᱚᱲ ᱦᱚᱸ ᱟᱹᱰᱤ ᱦᱚᱲ ᱜᱮᱠᱚ ᱢᱮᱱᱟ, "ᱛᱤ ᱜᱮ ᱟᱵᱚᱣᱟᱜ᱾" ᱢᱮᱱᱠᱷᱟᱱ ᱧᱮᱞᱚᱜᱼᱟ, ᱦᱟᱛ ᱦᱚᱸ ᱟᱵᱚᱣᱟᱜ ᱠᱟᱱ ᱛᱮᱜᱮ ᱦᱟᱛ ᱟᱛᱮᱫ ᱟᱭᱢᱟ ᱟᱹᱲᱟᱹ ᱵᱮᱱᱟᱣ ᱟᱠᱟᱱᱟ᱾ ᱡᱮᱞᱮᱠᱟ ᱦᱟᱛ ᱦᱚᱛᱮᱡ ᱛᱮᱜᱮ ᱦᱟᱛᱟᱣ, ᱦᱟᱛ ᱦᱚᱛᱮᱡ ᱛᱮᱜᱮ ᱦᱟᱛᱣᱟ, ᱦᱟᱛ ᱦᱚᱛᱮᱡ ᱛᱮᱜᱮ ᱦᱟᱹᱛᱭᱟᱹᱨ, ᱦᱟᱛ ᱦᱚᱛᱮᱡ ᱛᱮᱜᱮ ᱦᱟᱹᱛᱲᱟᱹᱣ᱾ ᱱᱚᱣᱟ ᱫᱚ ᱦᱟᱛ ᱦᱚᱛᱮᱡ ᱛᱮᱜᱮ ᱦᱩᱭᱩᱜ ᱠᱟᱱᱟ᱾ ᱦᱟᱛ ᱢᱮᱱᱟᱜ ᱦᱚᱛᱮᱡ ᱛᱮᱜᱮ, ᱦᱟᱛ ᱦᱚᱛᱮᱡ ᱛᱮᱜᱮᱧ ᱦᱟᱛᱟᱣ ᱮᱫᱟᱹᱧ, ᱢᱟᱱᱮ ᱦᱟᱛ ᱛᱟᱞᱟᱛᱮ, ᱦᱟᱛ ᱠᱮᱫᱮᱭᱟᱹᱧ, ᱱᱚᱣᱟ ᱠᱚᱫᱚ ᱦᱟᱛ ᱦᱚᱛᱮᱡ ᱛᱮᱜᱮ᱾ ᱛᱟᱦᱚᱞᱮ ᱪᱤᱠᱟᱹᱛᱤᱧ ᱢᱮᱱᱟ ᱱᱚᱣᱟ ᱠᱚᱫᱚ ᱫᱤᱠᱩᱣᱟᱜ ᱠᱟᱱᱟ, ᱵᱟᱝᱠᱷᱟᱱ ᱵᱟᱝᱞᱟ ᱨᱮᱱᱟᱜ ᱠᱟᱱᱟ, ᱵᱟᱝᱠᱷᱟᱱ ᱟᱞᱮᱭᱟᱜ ᱫᱚ ᱵᱟᱝ ᱠᱟᱱᱟ? ᱯᱟ ᱡᱩᱫᱤᱧ ᱢᱮᱱᱠᱷᱟᱱ ᱯᱟ ᱦᱚᱛᱮᱡ ᱛᱮᱜᱮ ᱯᱟᱨᱚᱢ ᱦᱩᱭ ᱟᱠᱟᱱᱟ, ᱯᱟ ᱦᱚᱛᱮᱡ ᱛᱮᱜᱮ ᱯᱟᱹᱣᱲᱤ ᱦᱩᱭ ᱟᱠᱟᱱᱟ, ᱯᱟ ᱦᱚᱛᱮᱡ ᱛᱮᱜᱮ ᱯᱟᱱᱟᱦᱤ ᱦᱩᱭ ᱟᱠᱟᱱᱟ᱾ ᱛᱟᱦᱚᱞᱮ ᱱᱚᱣᱟ ᱦᱚᱸᱛᱚ ᱟᱞᱮᱭᱟᱜ ᱠᱟᱱ ᱜᱮᱭᱟ᱾ ᱛᱚ ᱱᱚᱜᱼᱚ ᱱᱟ ᱯᱟᱸᱡᱟ ᱨᱮᱫᱚ ᱥᱟᱨᱟᱫᱤᱱ ᱜᱮ ᱮᱴᱟᱜ ᱠᱚᱦᱚᱸ ᱠᱚ ᱮᱠᱥᱮᱯᱴ ᱜᱮᱭᱟ᱾ ᱤᱧ ᱡᱚᱠᱷᱚᱱᱤᱧ ᱰᱤᱥᱠᱟᱥ ᱛᱟᱞᱟᱛᱮ, ᱨᱚᱲ ᱛᱟᱞᱟᱛᱮ ᱱᱩᱠᱩᱧ ᱵᱩᱡᱷᱟᱹᱣ ᱠᱚ ᱠᱷᱟᱱ, ᱟᱠᱚ ᱦᱚᱸᱠᱚ ᱱᱚᱣᱟ ᱫᱚᱠᱚ ᱵᱟᱛᱟᱣ ᱜᱮᱭᱟ᱾ ᱱᱚᱜᱼᱚᱭ ᱡᱮ ᱠᱤᱪᱷᱩ ᱠᱤᱪᱷᱩ ᱟᱱᱟᱴ ᱟᱢ ᱥᱟᱵ ᱨᱟᱠᱟᱵ ᱠᱮᱫᱟᱢ, ᱜᱮᱭᱟᱱ ᱛᱟᱦᱮᱸ ᱨᱮᱱᱟᱜ ᱫᱚᱨᱠᱟᱨ ᱠᱟᱱᱟ, ᱢᱤᱫᱴᱟᱝ ᱥᱟᱵᱟᱫ ᱨᱮᱱᱟᱜ ᱨᱮᱦᱮᱫ ᱯᱤᱪᱷᱟᱹ ᱨᱮᱱᱟᱜ ᱫᱚᱨᱠᱟᱨ ᱠᱟᱱᱟ᱾ ᱟᱵᱚᱣᱟᱜ ᱫᱚ ᱡᱟᱹᱥᱛᱤ ᱜᱮ ᱱᱮᱪᱟᱨᱟᱞ ᱞᱮᱝᱜᱩᱭᱮᱡᱽ ᱮᱢ ᱞᱟᱹᱭ ᱠᱮᱫ ᱛᱟᱵᱚᱱᱟ, ᱠᱤᱪᱷᱩ ᱠᱤᱪᱷᱩ ᱟᱹᱲᱟᱹ ᱢᱮᱱᱟᱜ ᱛᱟᱵᱚᱱᱟ ᱡᱟᱦᱟᱸ ᱫᱚ ᱱᱮᱪᱟᱨ ᱠᱷᱚᱱ ᱦᱮᱡ ᱟᱠᱟᱱᱟ, ᱯᱨᱚᱠᱨᱤᱛᱤ ᱠᱷᱚᱱ ᱦᱮᱡ ᱟᱠᱟᱱᱟ, ᱚᱱᱟ ᱨᱮᱱᱟᱜ ᱨᱮᱦᱮᱫ ᱧᱟᱢ ᱫᱚ ᱢᱩᱥᱠᱤᱞ ᱠᱟᱱᱟ᱾ ᱦᱚᱸᱜᱼᱚ ᱱᱚᱝᱠᱟᱱᱟᱜ ᱡᱟᱦᱟᱸ ᱟᱱᱟᱴ ᱠᱚ ᱠᱟᱱᱟ, ᱟᱨ ᱱᱚᱣᱟ ᱟᱵᱚ ᱪᱮᱫ ᱞᱮᱠᱟ ᱠᱟᱛᱮ ᱵᱚᱱ ᱥᱚᱞᱦᱮ ᱫᱟᱲᱮᱭᱟᱜᱼᱟ ᱚᱱᱟ ᱟᱱᱟᱴ? ᱯᱟᱹᱨᱥᱤ ᱥᱟᱬᱮᱥ ᱟᱨᱦᱚᱸ ᱡᱟᱹᱥᱛᱤ ᱠᱟᱛᱮ ᱛᱩᱱᱠᱷᱤ ᱦᱩᱭᱩᱜᱼᱟ᱾ ᱱᱚᱣᱟ ᱛᱤᱱᱟᱹᱜ ᱵᱮᱥᱤᱢ ᱨᱤᱥᱟᱨᱪᱟ, ᱩᱱᱟᱹᱜ ᱵᱮᱥᱤᱢ ᱧᱟᱢ ᱫᱟᱲᱮᱭᱟᱜᱼᱟ ᱨᱮᱦᱮᱫ, ᱟᱨ ᱨᱮᱦᱮᱫ ᱮᱢ ᱧᱟᱢ ᱞᱮᱠᱷᱟᱱ ᱜᱮ ᱚᱱᱟ ᱫᱚ ᱜᱮᱭᱟᱱ ᱨᱮ ᱥᱮᱴᱮᱨᱚᱜᱼᱟ ᱟᱨᱮᱢ ᱞᱟᱹᱭ ᱵᱩᱴᱟᱹ ᱫᱟᱲᱮᱭᱟᱜᱼᱟ, ᱱᱚᱣᱟ ᱫᱚ, ᱱᱚᱣᱟ ᱨᱮᱱᱟᱜ ᱨᱮᱦᱮᱫ ᱫᱚ ᱱᱚᱣᱟ ᱠᱟᱱᱟ ᱟᱨ ᱱᱚᱣᱟ ᱠᱷᱚᱱ ᱜᱮ ᱦᱮᱡ ᱟᱠᱟᱱᱟ ᱟᱨ ᱱᱚᱝᱠᱟ ᱠᱟᱛᱮᱫ ᱜᱮ ᱞᱟᱦᱟᱜ ᱠᱟᱱᱟ ᱟᱨ ᱱᱚᱝᱠᱟ ᱠᱟᱛᱮᱫ ᱞᱟᱦᱟᱜ ᱠᱟᱱᱛᱮ ᱛᱟᱭᱚᱢ ᱫᱟᱨᱟᱢ ᱦᱚᱸ ᱱᱚᱣᱟ ᱤᱫᱤ ᱠᱟᱛᱮᱫ ᱟᱨᱦᱚᱸ ᱱᱟᱣᱟ ᱟᱹᱲᱟᱹᱧ ᱵᱮᱱᱟᱣ ᱠᱷᱟᱱ, ᱱᱟᱣᱟ ᱟᱹᱲᱟᱹ ᱡᱟᱦᱟᱸ ᱫᱚ ᱵᱮᱱᱟᱣ ᱠᱟᱱᱟ, ᱱᱚᱣᱟ ᱟᱹᱨᱤ ᱞᱮᱠᱟᱛᱮ ᱵᱮᱱᱟᱣ ᱤᱫᱤᱜ ᱠᱟᱱ ᱠᱷᱟᱱ ᱚᱱᱟ ᱫᱚ ᱵᱟᱛᱟᱣ ᱜᱟᱱᱚᱜᱼᱟ᱾ ᱟᱪᱪᱷᱟ, ᱥᱟᱱᱛᱟᱲᱤ ᱠᱷᱚᱱ ᱮᱴᱟᱜ ᱯᱟᱹᱨᱥᱤ ᱛᱮ ᱡᱚᱠᱷᱚᱱ ᱟᱹᱲᱟᱹ ᱢᱟᱞᱟ ᱛᱮᱭᱟᱨᱚᱜ ᱠᱟᱱᱟ, ᱠᱟᱨᱚᱱ ᱢᱤᱫᱴᱟᱝ ᱟᱹᱲᱟᱹ ᱢᱟᱞᱟ ᱡᱟᱦᱟᱸ ᱛᱮᱭᱟᱨᱚᱜ ᱠᱟᱱᱟ, ᱚᱱᱟ ᱫᱚ ᱮᱞᱯᱷᱟᱵᱮᱴᱤᱠᱟᱞᱤ ᱛᱮᱭᱟᱨᱚᱜ ᱠᱟᱱᱟ᱾ ᱛᱚ ᱟᱵᱚ ᱡᱩᱫᱤ ᱥᱟᱱᱛᱟᱲᱤ ᱮᱞᱯᱷᱟᱵᱮᱴᱤᱠᱟᱞᱤ ᱟᱵᱚ ᱡᱩᱫᱤ ᱢᱤᱫᱴᱟᱝ ᱟᱹᱲᱟᱹ ᱢᱟᱞᱟ ᱵᱚᱱ ᱛᱮᱭᱟᱨᱟ, ᱡᱟᱦᱟᱸ ᱜᱮ ᱰᱤᱠᱥᱚᱱᱟᱨᱤᱧ ᱵᱮᱱᱟᱣ ᱠᱷᱟᱱ ᱫᱚ ᱚᱠᱟ ᱪᱤᱠᱤ ᱛᱤᱧ ᱵᱮᱱᱟᱣᱟ, ᱡᱟᱦᱟᱸᱴᱟᱜ ᱟᱠᱷᱚᱨ ᱛᱤᱧ ᱵᱮᱱᱟᱣ ᱮᱫᱟ, ᱡᱟᱦᱟᱸ ᱟᱠᱷᱚᱨ ᱛᱮ, ᱚᱱᱟ ᱞᱮᱠᱟᱛᱮ ᱥᱟᱡᱟᱣ ᱦᱩᱭᱩᱜ᱾ ᱡᱮᱞᱮᱠᱟ ᱚᱞ ᱪᱤᱠᱤ ᱨᱮᱫᱚ ᱢᱤᱫ ᱞᱮᱠᱟ ᱥᱟᱡᱟᱣ ᱢᱮᱱᱟᱜᱼᱟ, ᱚ ᱚᱛ ᱠᱟᱛᱮ ᱚᱱᱠᱟ ᱞᱮᱠᱟ ᱥᱟᱡᱟᱣ ᱢᱮᱱᱟᱜᱼᱟ, ᱚᱱᱟ ᱦᱚᱛᱮᱡ ᱛᱮ ᱚ ᱛᱟᱭᱱᱚᱢ ᱚᱛ ᱦᱤᱡᱩᱜ, ᱚᱱᱟ ᱦᱚᱛᱮᱡ ᱛᱮ ᱚ ᱛᱟᱭᱱᱚᱢ ᱚᱛ ᱦᱤᱡᱩᱜᱼᱟ᱾ ᱵᱟᱝᱞᱟ ᱛᱮ ᱠᱷᱟᱱ ᱫᱚ ᱚ ᱛᱟᱭᱱᱚᱢ, ᱚᱱᱟ ᱦᱚᱛᱮᱡ ᱛᱮ ᱚ ᱛᱟᱭᱱᱚᱢ ᱚᱛ ᱦᱤᱡᱩᱜᱼᱟ᱾ ᱵᱟᱝᱞᱟ ᱛᱮ ᱠᱷᱟᱱ ᱫᱚ ᱚ ᱛᱟᱭᱱᱚᱢ ᱫᱚ ᱟ ᱦᱤᱡᱩᱜᱼᱟ, ᱤ ᱦᱤᱡᱩᱜᱼᱟ, ᱦᱚᱥᱚᱭᱤ, ᱫᱤᱨᱜᱷᱚᱭᱤ ᱚᱱᱠᱟ ᱦᱤᱡᱩᱜᱼᱟ᱾ ᱤᱝᱞᱤᱥ ᱛᱮ ᱠᱷᱟᱱ A B ᱦᱩᱭᱩᱜᱼᱟ᱾ ᱡᱟᱦᱟᱸ ᱞᱤᱯᱤ ᱛᱤᱧ ᱥᱟᱡᱟᱣ ᱮᱫᱟ, ᱚᱱᱟ ᱞᱮᱠᱟᱛᱮ ᱚᱱᱟ ᱫᱚ ᱦᱩᱭᱩᱜᱼᱟ᱾ ᱟᱹᱰᱤ ᱩᱛᱟᱹᱨ ᱜᱮ ᱱᱤᱛ ᱦᱚᱸ ᱚᱵᱷᱟᱵᱽ ᱢᱮᱱᱟᱜᱼᱟ᱾ ᱥᱟᱱᱛᱟᱲᱤ ᱠᱷᱚᱱ ᱥᱟᱱᱛᱟᱲᱤ ᱚᱞ ᱪᱤᱠᱤ ᱥᱠᱨᱤᱯᱴ ᱛᱮ ᱦᱩᱭ ᱟᱠᱟᱱᱟ ᱟᱨ ᱵᱷᱟᱹᱜᱤ ᱴᱷᱤᱠ ᱥᱟᱡᱟᱣ ᱢᱮᱱᱟᱜᱼᱟ, ᱚᱱᱟ ᱰᱤᱠᱥᱚᱱᱟᱨᱤ ᱨᱮᱱᱟᱜ ᱫᱚ ᱱᱤᱛ ᱦᱚᱸ ᱚᱵᱷᱟᱵᱽ ᱫᱚ ᱢᱮᱱᱟᱜ ᱜᱮᱭᱟ᱾ ᱚᱵᱷᱟᱵᱽ ᱢᱮᱱᱟᱜᱼᱟ᱾ ᱟᱪᱪᱷᱟ, ᱥᱟᱱᱛᱟᱲᱤ ᱰᱤᱠᱥᱚᱱᱟᱨᱤ ᱨᱮᱱᱟᱜ ᱠᱤ ᱡᱩᱫᱟᱹᱛᱮ ᱡᱟᱦᱟᱱᱟᱜ ᱵᱷᱮᱱᱮᱜᱟᱨ ᱢᱮᱱᱟᱜᱼᱟ? ᱮᱴᱟᱜ ᱠᱚᱣᱟᱜ ᱰᱤᱠᱥᱚᱱᱟᱨᱤ, ᱵᱟᱝᱞᱟ ᱠᱷᱚᱱ ᱵᱟᱝᱞᱟ ᱰᱤᱠᱥᱚᱱᱟᱨᱤ, ᱤᱝᱞᱤᱥ ᱠᱷᱚᱱ ᱤᱝᱞᱤᱥ ᱰᱤᱠᱥᱚᱱᱟᱨᱤ, ᱥᱟᱱᱛᱟᱲᱤ ᱠᱷᱚᱱ ᱥᱟᱱᱛᱟᱲᱤ ᱰᱤᱠᱥᱚᱱᱟᱨᱤ? ᱵᱟᱝ, ᱚᱱᱠᱟ ᱞᱮᱠᱟᱱ ᱡᱩᱫᱟᱹ ᱛᱮᱫ ᱫᱚ ᱵᱟᱹᱱᱩᱜᱼᱟ᱾ ᱯᱟᱹᱨᱥᱤ ᱵᱤᱜᱽᱜᱟᱱ ᱫᱚ ᱢᱤᱫᱴᱮᱱ ᱵᱤᱜᱽᱜᱟᱱ ᱠᱟᱱᱟ, ᱥᱟᱬᱮᱥ ᱠᱟᱱᱟ᱾ ᱚᱱᱟ ᱥᱟᱬᱮᱥ ᱫᱚ ᱚᱠᱚᱭᱟᱜ ᱠᱟᱱᱟ, ᱚᱠᱟ ᱯᱟᱹᱨᱥᱤ ᱨᱮᱱᱟᱜ ᱠᱟᱱᱟ, ᱥᱟᱱᱛᱟᱲᱤ ᱨᱮᱱᱟᱜ ᱥᱮ ᱦᱟᱱᱟ ᱨᱮᱱᱟᱜ ᱥᱮ ᱱᱚᱣᱟ ᱨᱮᱱᱟᱜ, ᱟᱞᱟᱫᱟ ᱠᱟᱛᱮ ᱚᱱᱠᱟ ᱫᱚ ᱵᱟᱝ ᱞᱟᱹᱭᱚᱜᱼᱟ᱾ ᱛᱚᱵᱮ ᱢᱤᱢᱤᱫᱴᱮᱱ ᱟᱹᱲᱟᱹ ᱠᱚ ᱥᱟᱵ ᱥᱟᱵ ᱛᱮ ᱡᱚᱠᱷᱚᱱᱤᱧ ᱥᱟᱞᱟᱭᱟ, ᱚᱱᱟ ᱥᱟᱞᱟ ᱨᱮᱱᱟᱜ ᱦᱚᱨᱟ ᱫᱚ ᱢᱤᱫ ᱜᱮᱭᱟ᱾ ᱢᱮᱱᱠᱷᱟᱱ ᱥᱟᱱᱛᱟᱲᱤ ᱡᱚᱠᱷᱚᱱᱤᱧ ᱦᱟᱨᱟᱭᱟ, ᱨᱮᱦᱮᱫ ᱤᱧ ᱯᱟᱸᱡᱟᱭᱟ, ᱥᱟᱱᱛᱟᱲᱤ ᱨᱮᱱᱟᱜ ᱢᱮᱱᱮᱛ ᱤᱧ ᱯᱟᱸᱡᱟᱭᱟ, ᱩᱱᱫᱚ ᱚᱱᱮ ᱡᱟᱦᱟᱸ ᱥᱟᱱᱛᱟᱲᱤ ᱨᱮᱱᱟᱜ ᱥᱟᱵ ᱢᱮᱱᱟᱜ ᱦᱚᱨᱟ, ᱥᱟᱱᱛᱟᱲᱤ ᱨᱮᱦᱚᱸ ᱦᱚᱨᱟ ᱢᱮᱱᱟᱜ ᱜᱮᱭᱟ, ᱠᱟᱛᱷᱟ ᱠᱩᱫᱟᱹᱣ ᱢᱮᱱᱟᱜ ᱜᱮᱭᱟ, ᱩᱱᱫᱤᱱ ᱠᱷᱚᱱ, ᱵᱟᱝᱠᱷᱟᱱ ᱦᱟᱨᱟᱣ ᱟᱠᱟᱱᱟ ᱪᱤᱠᱟᱹᱛᱮ? ᱩᱱᱠᱩᱣᱟᱜ ᱞᱮᱠᱟ ᱛᱮᱫᱚ ᱵᱟᱝ᱾ ᱥᱟᱱᱛᱟᱲᱤ ᱞᱮᱠᱟ ᱠᱟᱛᱮ ᱛᱮᱭᱟᱨ ᱦᱩᱭᱩᱜᱼᱟ᱾ ᱱᱚᱜᱼᱚᱭ ᱡᱮ ᱥᱟᱱᱛᱟᱲᱤ ᱞᱮᱠᱟ ᱠᱟᱛᱮ ᱮᱢ ᱛᱮᱭᱟᱨᱟ, ᱦᱚᱸᱜᱼᱚ ᱱᱟ ᱜᱮ ᱵᱷᱮᱱᱮᱜᱟᱨ ᱫᱚ ᱠᱟᱱᱟ᱾ ᱥᱟᱱᱛᱟᱲᱤ ᱟᱹᱲᱟᱹ ᱢᱟᱞᱟ ᱨᱮᱱᱟᱜ ᱵᱷᱮᱱᱮᱜᱟᱨ ᱫᱚ ᱦᱚᱸᱜᱼᱚ ᱱᱟ ᱜᱮ ᱠᱟᱱᱟ᱾ ᱦᱮᱸ᱾ ᱢᱩᱪᱟᱹᱫ ᱨᱮ ᱢᱤᱫᱴᱟᱝ ᱟᱞᱮ ᱵᱟᱰᱟᱭ ᱵᱩᱡᱷᱟᱹᱣᱮᱫ ᱞᱮᱭᱟ, ᱦᱟᱸᱥᱫᱟ ᱜᱚᱢᱠᱮ, ᱯᱟᱹᱱᱟᱹᱨᱥᱤ ᱦᱚᱸ ᱢᱮᱱᱟᱜ ᱛᱟᱵᱚᱱᱟ, ᱨᱚᱱᱚᱲ ᱦᱚᱸ ᱢᱮᱱᱟᱜ ᱛᱟᱵᱚᱱᱟ, ᱟᱹᱲᱟᱹ ᱢᱟᱞᱟ ᱦᱚᱸ ᱢᱮᱱᱟᱜ ᱛᱟᱵᱚᱱᱟ᱾ ᱦᱚᱸᱜᱼᱚ ᱱᱟ ᱯᱮᱭᱟ ᱢᱩᱫᱽᱨᱮ ᱥᱟᱹᱜᱟᱹᱭ ᱫᱚ ᱪᱮᱫ? ᱚᱱᱟ ᱯᱮᱭᱟ ᱢᱩᱫᱽ ᱨᱮᱫᱚ ᱥᱟᱹᱜᱟᱹᱭ ᱫᱚ ᱟᱹᱰᱤ ᱩᱛᱟᱹᱨ ᱜᱮ ᱢᱮᱱᱟᱜᱼᱟ᱾ ᱱᱚᱣᱟ ᱠᱚᱫᱚ ᱯᱟᱹᱨᱥᱤ ᱦᱟᱨᱟ ᱨᱮᱱᱟᱜ ᱦᱚᱨᱟ ᱠᱟᱱᱟ᱾ ᱯᱟᱹᱨᱥᱤ ᱯᱟᱹᱨᱥᱤ ᱦᱟᱨᱟ ᱟᱨ ᱥᱟᱶᱦᱮᱫ ᱦᱟᱨᱟ ᱫᱚ ᱵᱟᱨᱭᱟ ᱡᱩᱫᱟᱹ ᱡᱤᱱᱤᱥ ᱠᱟᱱᱟ᱾ ᱱᱚᱣᱟ ᱠᱚᱫᱚ ᱯᱟᱹᱨᱥᱤ ᱦᱟᱨᱟ ᱨᱮᱱᱟᱜ ᱡᱤᱱᱤᱥ ᱠᱟᱱᱟ᱾ ᱢᱤᱫᱴᱮᱱ ᱯᱟᱹᱨᱥᱤ ᱪᱮᱫ ᱞᱮᱠᱟ ᱛᱮᱵᱚᱱ ᱠᱤᱥᱟᱹᱬᱟ, ᱦᱟᱨᱟᱭᱟ᱾ ᱟᱫᱚ ᱚᱱᱟᱛᱮ ᱱᱚᱣᱟ ᱯᱮᱭᱟ ᱨᱮᱱᱟᱜ ᱥᱟᱹᱜᱟᱹᱭ ᱫᱚ ᱟᱹᱰᱤ ᱥᱩᱨ ᱥᱟᱹᱜᱟᱹᱭ ᱢᱮᱱᱟᱜᱼᱟ᱾ ᱯᱟᱹᱨᱥᱤ ᱛᱤᱱᱟᱹᱜ ᱵᱚᱱ ᱠᱤᱥᱟᱹᱬᱟ, ᱩᱱᱟᱹᱜ ᱜᱮ ᱟᱵᱚᱣᱟᱜ ᱥᱟᱶᱦᱮᱫ ᱦᱚᱸ ᱠᱤᱥᱟᱹᱬ ᱫᱟᱲᱮᱭᱟᱜᱼᱟ᱾ ᱯᱟᱹᱱᱟᱹᱨᱥᱤ ᱫᱚ ᱢᱤᱢᱤᱫᱴᱮᱱ ᱟᱹᱲᱟᱹ ᱠᱚ ᱵᱮᱱᱟᱣ ᱤᱫᱤᱭᱟᱠᱚ᱾ ᱨᱮᱦᱮᱫ ᱠᱚᱫᱚ ᱵᱟᱠᱚ ᱯᱟᱸᱡᱟᱭᱟ, ᱟᱨ ᱚᱱᱟ ᱵᱮᱱᱟᱣ ᱨᱮ ᱟᱵᱚᱣᱟᱜ ᱞᱮᱠᱟ ᱛᱮᱠᱚ ᱵᱮᱱᱟᱣ ᱤᱫᱤᱭᱟ᱾ ᱚᱱᱠᱟᱜᱮ ᱜᱨᱟᱢᱟᱨ ᱫᱚ ᱟᱹᱲᱟᱹ ᱨᱮᱱᱟᱜ ᱩᱨᱩᱢ ᱟᱨ ᱠᱟᱛᱷᱟ ᱨᱮᱱᱟᱜ ᱱᱮᱭᱟᱢ ᱟᱹᱨᱤ ᱠᱚ, ᱚᱱᱟ ᱠᱚ ᱛᱚᱞ ᱫᱚᱦᱚᱭᱟ᱾ ᱚᱱᱟ ᱛᱚᱞ ᱪᱮᱫ ᱞᱮᱠᱟ ᱠᱟᱛᱮᱫ ᱦᱩᱭᱩᱜ ᱠᱟᱱᱟ, ᱪᱮᱫ ᱞᱮᱠᱟ ᱠᱟᱛᱮᱫ ᱦᱩᱭ ᱟᱠᱟᱱᱟ, ᱚᱱᱟ ᱠᱟᱱᱟ ᱯᱟᱹᱨᱥᱤ ᱟᱹᱨᱤ ᱠᱟᱱᱟ᱾ ᱟᱨ ᱱᱚᱣᱟ ᱫᱚ ᱥᱟᱵᱟᱫ ᱨᱮᱱᱟᱜ ᱩᱨᱩᱢ ᱠᱟᱱᱟ᱾ ᱟᱨ ᱥᱟᱵᱟᱫ ᱨᱮᱱᱟᱜ ᱫᱷᱚᱱ ᱠᱟᱱᱟ, ᱯᱟᱹᱨᱥᱤ ᱨᱮᱱᱟᱜ ᱫᱷᱚᱱ ᱠᱟᱱᱟ, ᱡᱚᱛᱚ ᱜᱮ ᱫᱷᱚᱱ ᱠᱟᱱᱟ ᱱᱚᱣᱟ᱾ ᱟᱹᱰᱤ ᱱᱟᱯᱟᱭᱮᱢ ᱞᱟᱹᱭ ᱠᱮᱫ ᱛᱟᱵᱚᱱᱟ ᱦᱟᱸᱥᱫᱟ ᱜᱚᱢᱠᱮ᱾ ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮᱫ ᱰᱤᱠᱥᱚᱱᱟᱨᱤ ᱥᱮ ᱟᱹᱲᱟᱹ ᱢᱟᱞᱟ ᱵᱟᱵᱚᱫ ᱛᱮ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱯᱟᱹᱨᱥᱤ ᱩᱛᱱᱟᱹᱣ ᱨᱮ ᱰᱤᱠᱥᱚᱱᱟᱨᱤ, ᱱᱚᱣᱟ ᱥᱟᱛᱟᱢ ᱵᱟᱵᱚᱛ ᱨᱩᱯᱪᱟᱸᱫᱽ ᱦᱟᱸᱥᱫᱟ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱯᱚᱨᱤᱢᱚᱞ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟ ᱠᱚ ᱟᱨᱥᱩ ᱢᱩᱨᱢᱩ ᱟᱨ ᱥᱟᱶᱛᱮᱱ ᱠᱚ᱾ ᱟᱨᱥᱩ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾